ᱟᱢ ᱱᱚᱣᱟ ᱜᱮᱢ ᱢᱚᱱᱮᱭᱮᱜᱼᱟ ᱥᱮ ᱡᱮ ᱤᱧ ᱡᱩᱫᱤ ᱢᱤᱫᱴᱮᱱ ᱠᱩᱲᱤ ᱜᱤᱫᱽᱨᱟᱹ ᱠᱟᱹᱱᱟᱹᱧ ᱟᱨ ᱥᱤᱵ ᱯᱟᱨᱵᱚᱛᱤ ᱡᱩᱫᱤᱧ ᱵᱚᱸᱜᱟᱣᱠᱤᱱ ᱠᱷᱟᱱ ᱥᱮ ᱯᱩᱡᱟᱹᱣᱠᱤᱱ ᱠᱷᱟᱱ ᱤᱧ ᱢᱚᱡᱽ ᱡᱟᱶᱟᱭᱤᱧ ᱧᱟᱢᱮᱭᱟ, ᱪᱟᱹᱠᱨᱤ ᱡᱟᱶᱟᱭᱤᱧ ᱧᱟᱢᱮᱭᱟ? ᱥᱮ ᱟᱢ ᱡᱩᱫᱤ ᱢᱤᱫᱴᱮᱱ ᱜᱟᱨᱡᱮᱱ ᱠᱟᱱᱟᱢ ᱟᱨ ᱟᱢᱨᱮᱱ ᱢᱤᱫᱴᱮᱱ ᱠᱩᱲᱤ ᱜᱤᱫᱽᱨᱟᱹ ᱢᱮᱱᱟᱭᱟ ᱟᱨ ᱡᱩᱫᱤ ᱱᱚᱣᱟᱢ ᱩᱭᱦᱟᱹᱨᱮᱜᱼᱟ ᱡᱮ ᱤᱧ ᱦᱚᱯᱚᱱ ᱦᱚᱯᱚᱱ ᱠᱷᱚᱱ ᱩᱱᱤ ᱜᱤᱫᱽᱨᱟᱹ ᱥᱤᱵ ᱯᱟᱨᱵᱚᱛᱤ ᱵᱚᱸᱜᱟᱧ ᱪᱮᱫ ᱟᱭᱟ ᱟᱨ ᱥᱤᱵ ᱯᱟᱨᱵᱚᱛᱤ ᱵᱚᱸᱜᱟᱣᱠᱤᱱ ᱠᱷᱟᱱ ᱩᱱᱤ ᱢᱚᱡᱽ ᱡᱟᱶᱟᱭᱮ ᱧᱟᱢᱮᱭᱟ, ᱪᱟᱹᱠᱨᱤ ᱡᱟᱶᱟᱭᱮ ᱧᱟᱢᱮᱭᱟ, ᱛᱚ ᱱᱚᱣᱟ ᱫᱚ ᱟᱢᱟᱜ ᱵᱷᱩᱞ ᱩᱭᱦᱟᱹᱨ ᱠᱟᱱᱟ᱾ ᱟᱢ ᱡᱟᱦᱟᱸ ᱛᱤᱱᱟᱹᱜ ᱜᱮ ᱦᱤᱱᱫᱩ ᱠᱚᱨᱮᱱ ᱵᱚᱸᱜᱟ ᱵᱩᱨᱩ ᱥᱮ ᱥᱤᱵ ᱯᱟᱨᱵᱚᱛᱤ ᱥᱮ ᱟᱨᱦᱚᱸ ᱮᱴᱟᱜ ᱵᱚᱸᱜᱟ ᱵᱩᱨᱩ ᱡᱟᱦᱟᱸ ᱛᱤᱱᱟᱹᱜ ᱜᱮ ᱩᱱᱤ ᱵᱚᱸᱜᱟ ᱦᱚᱪᱚᱭᱮᱭᱟ ᱥᱮ, ᱩᱱᱟᱹᱜ ᱜᱮ ᱩᱱᱤ ᱪᱟᱹᱠᱨᱤ ᱡᱟᱶᱟᱭ ᱧᱟᱢ ᱨᱮᱱᱟᱜ ᱡᱟᱦᱟᱸ ᱪᱟᱱᱚᱥ ᱠᱟᱱᱟ ᱥᱮ, ᱚᱱᱟ ᱠᱚᱢ ᱤᱫᱤᱭᱟ᱾ ᱪᱮᱫᱟᱜ? ᱚᱱᱟ ᱞᱟᱹᱜᱤᱫ ᱯᱩᱨᱟᱹ ᱵᱷᱤᱰᱤᱭᱳ ᱧᱮᱞ ᱢᱮ᱾ ᱚᱱᱟ ᱛᱟᱭᱚᱢ ᱟᱢ ᱡᱩᱫᱤ ᱱᱚᱣᱟᱢ ᱡᱩᱫᱤ ᱢᱚᱱᱮᱭᱮᱜᱼᱟ ᱡᱮ ᱤᱧ ᱡᱩᱫᱤ ᱥᱤᱵ ᱯᱟᱨᱵᱚᱛᱤ ᱚᱲᱟᱜ ᱨᱤᱧ ᱟᱹᱜᱩ ᱞᱮᱠᱤᱱ ᱠᱷᱟᱱ ᱤᱧ ᱦᱟᱸᱜ ᱤᱧ ᱠᱤᱥᱟᱹᱬᱚᱜ ᱟᱹᱧ, ᱛᱚ ᱱᱚᱣᱟ ᱦᱚᱸ ᱟᱢᱟᱜ ᱵᱷᱩᱞ ᱩᱭᱦᱟᱹᱨ ᱠᱟᱱᱟ᱾ ᱪᱮᱫᱟᱜ ᱥᱮ ᱟᱢ ᱥᱤᱵ ᱯᱟᱨᱵᱚᱛᱤ ᱚᱲᱟᱜ ᱨᱮᱢ ᱟᱹᱜᱩ ᱞᱮᱠᱤᱱ ᱠᱷᱟᱱ ᱟᱢᱮᱢ ᱨᱮᱸᱜᱮᱡᱚᱜᱼᱟ, ᱟᱨ ᱨᱮᱸᱜᱮᱡᱚᱜ ᱨᱮᱱᱟᱜ ᱰᱟᱦᱟᱨ ᱡᱟᱦᱟᱸ ᱠᱟᱱᱟ ᱥᱮ, ᱚᱱᱟ ᱠᱞᱤᱭᱟᱨᱚᱜ ᱛᱟᱢᱟ, ᱟᱨ ᱟᱢ ᱢᱤᱫ ᱫᱤᱱ ᱦᱤᱞᱳᱜ ᱱᱤᱦᱟᱹᱛᱮᱢ ᱨᱮᱸᱜᱮᱡᱚᱜᱼᱟ᱾ ᱛᱚᱵᱮ ᱱᱚᱣᱟ ᱞᱟᱹᱜᱤᱫ ᱦᱚᱸ ᱯᱩᱨᱟᱹ ᱵᱷᱤᱰᱤᱭᱳ ᱧᱮᱞ ᱢᱮ, ᱛᱚᱵᱮᱢ ᱵᱩᱡᱷᱟᱹᱣ ᱫᱟᱲᱮᱭᱟᱜᱼᱟ᱾ ᱟᱨ ᱟᱢ ᱡᱩᱫᱤ ᱱᱚᱣᱟᱢ ᱢᱚᱱᱮᱭᱮᱜᱼᱟ ᱥᱮ ᱡᱮ ᱤᱧ ᱡᱩᱫᱤ ᱥᱤᱵ ᱯᱟᱨᱵᱚᱛᱤ ᱡᱩᱫᱤ ᱟᱞᱮ ᱚᱲᱟᱜ ᱨᱤᱧ ᱟᱫᱮᱨ ᱞᱮᱠᱤᱱ ᱠᱷᱟᱱ ᱤᱧ ᱦᱟᱸᱜ ᱥᱩᱠ ᱥᱟᱱᱛᱤ ᱨᱤᱧ ᱛᱟᱦᱮᱱᱟ, ᱛᱚᱵᱮ ᱦᱟᱸᱜ ᱱᱚᱣᱟ ᱦᱚᱸ ᱟᱢᱟᱜ ᱵᱷᱩᱞ ᱩᱭᱦᱟᱹᱨ ᱠᱟᱱᱟ᱾ ᱪᱮᱫᱟᱜ ᱥᱮ ᱟᱢ ᱡᱩᱫᱤ ᱥᱤᱵ ᱯᱟᱨᱵᱚᱛᱤ ᱡᱩᱫᱤ ᱟᱯᱮ ᱚᱲᱟᱜ ᱨᱮᱢ ᱟᱫᱮᱨ ᱠᱤᱱᱟ ᱥᱮ, ᱛᱚ ᱟᱢ ᱫᱚ ᱥᱩᱠ ᱥᱟᱱᱛᱤ ᱨᱮ ᱵᱟᱝ ᱛᱟᱦᱮᱱᱟ, ᱟᱹᱰᱤ ᱫᱩᱠ ᱦᱩᱭᱩᱜ ᱛᱟᱢᱟ᱾ ᱪᱮᱫᱟᱜ ᱦᱩᱭᱩᱜ ᱛᱟᱢᱟ, ᱚᱱᱟ ᱞᱟᱹᱜᱤᱫ ᱱᱚᱣᱟ ᱯᱩᱨᱟᱹ ᱵᱷᱤᱰᱤᱭᱳ ᱧᱮᱞ ᱢᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱫᱮᱞᱟ ᱦᱟᱸᱜ ᱯᱟᱹᱦᱤᱞ ᱡᱟᱦᱟᱸ ᱠᱟᱛᱷᱟᱧ ᱢᱮᱱ ᱠᱮᱫ ᱛᱟᱵᱚᱱᱟ, ᱚᱱᱟ ᱨᱮᱱᱟᱜ ᱦᱟᱸᱜ ᱵᱚᱱ ᱜᱟᱞᱢᱟᱨᱟᱣ ᱞᱟᱹᱜᱤᱫ᱾ ᱯᱟᱹᱦᱤᱞ ᱠᱟᱛᱷᱟ ᱱᱚᱣᱟᱧ ᱢᱮᱱ ᱠᱮᱜᱼᱟ ᱡᱮ ᱟᱢ ᱡᱩᱫᱤ ᱱᱚᱣᱟᱢ ᱢᱚᱱᱮᱭᱮᱜᱼᱟ ᱡᱮ ᱤᱧ ᱦᱟᱸᱜ ᱤᱧ ᱠᱩᱲᱤ ᱜᱤᱫᱽᱨᱟᱹ ᱠᱟᱹᱱᱟᱹᱧ ᱟᱨ ᱤᱧ ᱡᱩᱫᱤ ᱥᱤᱵ ᱯᱟᱨᱵᱚᱛᱤᱧ ᱵᱚᱸᱜᱟᱣᱠᱤᱱ ᱠᱷᱟᱱ ᱤᱧ ᱦᱟᱸᱜ ᱢᱚᱡᱽ ᱡᱟᱶᱟᱭ ᱧᱟᱢᱮᱭᱟ, ᱱᱟᱯᱟᱭ ᱡᱟᱶᱟᱭ ᱧᱟᱢᱮᱭᱟ᱾ ᱟᱨ ᱚᱱᱟ ᱥᱟᱶᱛᱮ ᱡᱩᱫᱤ ᱜᱟᱨᱡᱮᱱ ᱠᱟᱱᱟᱢ ᱟᱨ ᱟᱢ ᱡᱩᱫᱤᱢ ᱦᱩᱫᱤᱥᱮᱜᱼᱟ ᱤᱧ ᱨᱮᱱ ᱠᱩᱲᱤ ᱜᱤᱫᱽᱨᱟᱹ ᱡᱩᱫᱤ ᱠᱟᱹᱴᱤᱡ ᱠᱷᱚᱱ ᱡᱩᱫᱤ ᱥᱤᱵ ᱯᱟᱨᱵᱚᱛᱤᱧ ᱵᱚᱸᱜᱟ ᱦᱚᱪᱚ ᱞᱟᱭ ᱠᱷᱟᱱ ᱡᱮ ᱦᱟᱸᱜ ᱢᱚᱡᱽ ᱡᱟᱶᱟᱭ ᱧᱟᱢᱮᱭᱟ, ᱱᱚᱠᱨᱤ ᱡᱟᱶᱟᱭ ᱧᱟᱢᱮᱭᱟ, ᱛᱚᱵᱮ ᱱᱚᱣᱟ ᱫᱚ ᱟᱢᱟᱜ ᱵᱷᱩᱞ ᱩᱭᱦᱟᱹᱨ ᱠᱟᱱᱟ᱾ ᱪᱮᱫᱟᱜ? ᱪᱮᱫᱟᱜ ᱥᱮ ᱱᱤᱛᱚᱜ ᱟᱵᱚ ᱵᱚᱱ ᱢᱮᱱᱮᱫ ᱜᱮᱭᱟ, ᱧᱮᱞᱮᱫ ᱜᱮᱭᱟ ᱵᱚᱱ ᱟᱵᱚ ᱱᱤᱛᱚᱜ ᱰᱤᱞᱤᱥᱴᱤᱝ ᱨᱮᱱᱟᱜ ᱠᱟᱛᱷᱟ ᱪᱟᱞᱟᱜ ᱠᱟᱱᱟ᱾ ᱰᱤᱞᱤᱥᱴᱤᱝ ᱨᱮᱱᱟᱜ ᱠᱟᱛᱷᱟ ᱪᱟᱞᱟᱜ ᱠᱟᱱᱟ ᱪᱮᱫ ᱞᱮᱠᱟ? ᱢᱟᱱᱮ ᱟᱵᱚ ᱱᱤᱛᱚᱜ ᱦᱟᱸᱜ ᱮᱥᱴᱤ ᱠᱷᱚᱱ ᱠᱚ ᱚᱪᱚᱜ ᱵᱚᱱᱟ᱾ ᱟᱨ ᱱᱚᱣᱟ ᱠᱷᱟᱹᱛᱤᱨ ᱛᱮᱠᱚ ᱚᱪᱚᱜ ᱵᱚᱱᱟ, ᱪᱮᱫᱟᱜ ᱥᱮ ᱟᱵᱚ ᱦᱟᱸᱜ ᱩᱱᱠᱩ ᱞᱮᱠᱟ ᱜᱮ ᱥᱚᱵ ᱠᱤᱪᱷᱩ ᱵᱚᱱ ᱵᱮᱵᱚᱦᱟᱨ ᱮᱫᱟ, ᱩᱱᱠᱩ ᱦᱤᱱᱫᱩ ᱠᱚ ᱞᱮᱠᱟ ᱜᱮ ᱥᱚᱵ ᱠᱤᱪᱷᱩ ᱵᱚᱱ ᱵᱮᱵᱚᱦᱟᱨ ᱮᱫᱟ᱾ ᱟᱵᱚ ᱫᱚ ᱱᱚᱣᱟ ᱤᱭᱟᱹ ᱛᱮᱠᱚ ᱩᱯᱨᱩᱢᱮᱫ ᱵᱚᱱᱟ, ᱪᱮᱫᱟᱜ ᱥᱮ ᱟᱵᱚ ᱫᱚ ᱢᱟᱹᱡᱷᱤ ᱛᱷᱟᱱ ᱟᱨ ᱡᱟᱦᱮᱨ ᱛᱷᱟᱱ ᱢᱮᱱᱟᱜ ᱛᱟᱵᱚᱱᱟ, ᱥᱟᱶᱛᱮ ᱵᱟᱦᱟ ᱯᱚᱨᱚᱵᱽ ᱢᱮᱱᱟᱜ ᱛᱟᱵᱚᱱᱟ, ᱥᱚᱦᱨᱟᱭ ᱯᱚᱨᱚᱵᱽ ᱢᱮᱱᱟᱜ ᱛᱟᱵᱚᱱᱟ, ᱥᱟᱶᱛᱮ ᱡᱟᱱᱛᱷᱟᱲ, ᱦᱟᱹᱨᱭᱟᱹᱲᱤ, ᱱᱚᱣᱟ ᱠᱚ ᱯᱚᱨᱚᱵᱽ ᱢᱮᱱᱟᱜ ᱛᱟᱵᱚᱱᱟ᱾ ᱟᱨ ᱱᱚᱣᱟ ᱠᱷᱟᱹᱛᱤᱨ ᱛᱮᱜᱮ ᱟᱵᱚ ᱫᱚ ᱥᱟᱱᱛᱟᱞ ᱠᱟᱱᱟ ᱵᱚᱱ᱾ ᱟᱨ ᱱᱚᱣᱟ ᱠᱷᱟᱹᱛᱤᱨ ᱛᱮᱜᱮ ᱟᱵᱚ ᱠᱚ ᱢᱮᱱᱮᱜᱼᱟ ᱡᱮ ᱱᱩᱠᱩ ᱫᱚ ᱵᱷᱮᱜᱟᱨ ᱩᱯᱨᱩᱢ ᱢᱮᱱᱟᱜ ᱛᱟᱠᱚᱣᱟ, ᱱᱩᱠᱩ ᱫᱚ ᱥᱟᱱᱛᱟᱞ ᱠᱟᱱᱟ ᱠᱚ ᱟᱨ ᱱᱩᱠᱩ ᱥᱟᱞᱟᱜ ᱥᱟᱞᱟᱜ ᱫᱚ ᱱᱩᱠᱩ ᱫᱚ ᱥᱮᱫᱟᱭ ᱠᱷᱚᱱ ᱚᱱᱠᱟ ᱠᱚ ᱥᱟᱢᱴᱟᱣ ᱟᱹᱜᱩ ᱟᱠᱟᱫ ᱠᱚᱣᱟ, ᱱᱩᱠᱩ ᱫᱚ ᱡᱩᱫᱟᱹ ᱱᱚᱡᱚᱨ ᱛᱮᱠᱚ ᱧᱮᱞ ᱠᱚ ᱛᱟᱦᱮᱱᱟ᱾ ᱟᱨ ᱟᱢ ᱡᱩᱫᱤ ᱩᱱᱠᱩ ᱥᱟᱞᱟᱜ ᱜᱮᱢ ᱢᱮᱥᱟᱜ ᱠᱟᱱᱟ, ᱩᱱᱠᱩᱣᱟᱜ ᱯᱚᱨᱚᱵᱽ ᱜᱮᱢ ᱢᱟᱱᱟᱣᱮᱫᱼᱟ, ᱛᱚ ᱩᱱᱠᱩ ᱥᱚᱨᱠᱟᱨ ᱴᱷᱮᱱ ᱪᱮᱫ ᱫᱟᱹᱵᱤ ᱠᱚ ᱫᱚᱦᱚᱭᱟ ᱡᱮ ᱱᱩᱠᱩ ᱫᱚᱠᱚ ᱟᱞᱮ ᱞᱮᱠᱟᱱ ᱜᱮᱭᱟ, ᱱᱩᱠᱩ ᱫᱚᱠᱚ ᱦᱤᱱᱫᱩ ᱠᱟᱱ ᱜᱮᱭᱟ, ᱱᱩᱠᱩ ᱫᱚ ᱥᱤᱵ, ᱫᱩᱨᱜᱟ, ᱠᱟᱞᱤ, ᱱᱚᱣᱟ ᱠᱚ ᱯᱚᱨᱚᱵᱽ ᱜᱮᱠᱚ ᱢᱟᱱᱟᱣᱮᱫᱼᱟ, ᱛᱚᱵᱮ ᱱᱩᱠᱩ ᱫᱚ ᱪᱮᱫ ᱞᱟᱹᱜᱤᱫ ᱨᱤᱡᱟᱨᱵᱷᱮᱥᱚᱱ ᱫᱚ? ᱚᱱᱟ ᱠᱷᱟᱹᱛᱤᱨ ᱛᱮ ᱟᱢᱟᱜ ᱨᱤᱡᱟᱨᱵᱷᱮᱥᱚᱱ ᱠᱚ ᱪᱟᱵᱟ ᱦᱚᱪᱚᱭᱟ᱾ ᱱᱮᱛᱟᱨ ᱪᱮᱫᱟᱜ ᱥᱮ ᱢᱤᱫᱴᱮᱱ ᱵᱷᱤᱰᱤᱭᱳ ᱨᱮ ᱤᱧ ᱞᱟᱹᱭᱟᱫ ᱵᱚᱱ ᱛᱟᱦᱮᱱ ᱜᱮᱭᱟ ᱡᱮ ᱱᱤᱛᱚᱜ ᱦᱟᱸᱜ ᱱᱩᱠᱩ ᱵᱤᱡᱮᱯᱤ ᱟᱨ ᱥᱟᱶᱛᱮ ᱟᱨᱦᱚᱸ ᱡᱟᱦᱟᱸᱭ ᱥᱚᱨᱱ ᱥᱚᱢᱤᱛᱤ ᱢᱮᱱᱟᱜ ᱠᱚᱣᱟ, ᱡᱟᱦᱟᱸᱭ ᱫᱚ ᱩᱱᱠᱩ ᱡᱟᱦᱟᱸᱭ ᱵᱨᱟᱦᱢᱚᱬ ᱥᱚᱢᱤᱛᱤ ᱢᱮᱱᱟᱜ ᱠᱚᱣᱟ, ᱩᱱᱠᱩ ᱱᱚᱣᱟ ᱠᱚ ᱢᱮᱱᱮᱫᱼᱟ ᱡᱮ ᱮᱥᱥᱤ ᱮᱥᱴᱤ ᱨᱤᱡᱟᱨᱵᱷᱮᱥᱚᱱ ᱵᱟᱝ ᱦᱩᱭᱩᱜ ᱪᱟᱹᱭ, ᱟᱨ ᱚᱱᱟ ᱞᱟᱹᱜᱤᱫ ᱩᱱᱠᱩ ᱯᱩᱨᱟᱹ ᱠᱚ ᱠᱩᱨᱩᱢᱩᱴᱩ ᱟᱠᱟᱫᱼᱟ᱾ ᱟᱨ ᱱᱤᱛ ᱵᱚᱱ ᱧᱮᱞᱮᱫ ᱜᱮᱭᱟ ᱰᱤᱞᱤᱥᱴᱤᱝ ᱨᱮᱱᱟᱜ ᱠᱟᱛᱷᱟ ᱪᱟᱞᱟᱜ ᱠᱟᱱᱟ, ᱡᱟᱦᱟᱸᱭ ᱜᱮ ᱦᱟᱸᱜ ᱟᱭᱟᱜ ᱟᱹᱨᱤᱪᱟᱹᱞᱤ ᱦᱤᱲᱤᱧᱟ ᱩᱱᱤ ᱜᱮ ᱦᱟᱸᱜ ᱮᱥᱴᱤ ᱠᱷᱚᱱ ᱠᱚ ᱚᱪᱚᱜᱮᱭᱟ᱾ ᱟᱨ ᱮᱥᱴᱤ ᱠᱷᱚᱱ ᱡᱩᱫᱤ ᱠᱚ ᱚᱪᱚᱜ ᱠᱮᱫ ᱢᱮᱭᱟ, ᱛᱚᱵᱮ ᱦᱟᱸᱜ ᱟᱢ ᱫᱚ ᱦᱟᱸᱜ ᱟᱹᱰᱤ ᱢᱩᱥᱠᱤᱞ ᱦᱩᱭᱩᱜ ᱛᱟᱢᱟ᱾ ᱪᱮᱫᱟᱜ ᱥᱮ ᱱᱤᱛᱚᱜ ᱡᱩᱫᱤ ᱟᱢ ᱜᱤᱫᱽᱨᱟᱹ ᱡᱩᱫᱤ ᱯᱟᱲᱦᱟᱜ ᱠᱟᱱ ᱛᱟᱢᱟᱭ, ᱛᱚ ᱯᱟᱲᱦᱟᱜ ᱠᱟᱱ ᱠᱚᱲᱟ ᱜᱤᱫᱽᱨᱟᱹ ᱠᱟᱱ ᱛᱟᱢᱟᱭ, ᱥᱮ ᱡᱟᱦᱟᱸᱭ ᱨᱮᱱ ᱠᱚᱲᱟ ᱜᱤᱫᱽᱨᱟᱹ ᱠᱟᱱᱟᱭ, ᱡᱟᱦᱟᱸᱭ ᱴᱷᱮᱱ ᱟᱢ ᱩᱱᱤ ᱟᱢᱨᱮᱱ ᱠᱩᱲᱤ ᱜᱤᱫᱽᱨᱟᱹ ᱦᱟᱸᱜ ᱮᱢ ᱡᱟᱶᱟᱭᱮᱭᱟ, ᱩᱱᱤ ᱨᱮᱱ ᱠᱚᱲᱟ ᱜᱤᱫᱽᱨᱟᱹ ᱡᱩᱫᱤ ᱯᱟᱲᱦᱟᱜ ᱠᱟᱱ ᱛᱟᱭᱟ, ᱛᱚᱵᱮ ᱩᱱᱤᱭᱟᱜ ᱪᱟᱹᱠᱨᱤ ᱵᱟᱭ ᱧᱟᱢᱟ᱾ ᱪᱮᱫᱟᱜ ᱵᱟᱭ ᱧᱟᱢᱟ? ᱪᱮᱫᱟᱜ ᱥᱮ ᱟᱵᱚ ᱫᱚ ᱦᱟᱸᱜ ᱩᱱᱠᱩ ᱵᱨᱟᱦᱢᱚᱬ ᱟᱨ ᱩᱱᱠᱩ ᱞᱟᱹᱴᱩ ᱞᱟᱹᱴᱩ ᱡᱟᱹᱛᱤ ᱥᱟᱞᱟᱜ ᱫᱚ, ᱡᱟᱦᱟᱸᱭ ᱠᱤᱥᱟᱹᱬ ᱡᱟᱹᱛᱤ ᱠᱟᱱᱟ ᱠᱚ, ᱡᱟᱦᱟᱸᱭ ᱫᱚ ᱩᱱᱠᱩ ᱠᱳᱢᱯᱟᱱᱤ ᱣᱟᱞᱟ ᱡᱟᱹᱛᱤ ᱠᱟᱱᱟ ᱠᱚ, ᱡᱟᱦᱟᱸᱭ ᱫᱚ ᱞᱟᱹᱴᱩ ᱞᱟᱹᱴᱩ ᱠᱳᱢᱯᱟᱱᱤ ᱢᱮᱱᱟᱜ ᱛᱟᱠᱚᱣᱟ ᱥᱮ ᱞᱟᱹᱴᱩ ᱞᱟᱹᱴᱩ ᱵᱤᱡᱽᱱᱮᱥ ᱢᱮᱱᱟᱜ ᱛᱟᱠᱚᱣᱟ, ᱥᱮ ᱮᱛᱚᱦᱚᱵ ᱠᱷᱚᱱ ᱩᱱᱠᱩ ᱫᱚ ᱫᱷᱚᱱ ᱥᱚᱢᱯᱚᱛᱤ ᱨᱮ ᱠᱟᱵᱽᱡᱟ ᱢᱮᱱᱟᱜ ᱛᱟᱠᱚᱣᱟ ᱱᱚᱣᱟ ᱫᱤᱥᱚᱢ ᱨᱮ, ᱩᱱᱠᱩ ᱨᱮᱱ ᱜᱤᱫᱽᱨᱟᱹ ᱥᱟᱞᱟᱜ ᱫᱚ ᱦᱟᱸᱜ ᱴᱟᱠᱠᱟᱨ ᱫᱚ ᱵᱟᱭ ᱵᱷᱮᱡᱟ᱾ ᱡᱮᱱᱟᱨᱮᱞ ᱠᱳᱴᱟ ᱨᱮᱫᱚ ᱩᱱᱤ ᱫᱚ ᱦᱟᱸᱜ ᱯᱷᱟᱭᱤᱴ ᱫᱚ ᱵᱟᱭ ᱵᱷᱮᱡᱟ, ᱩᱱᱤ ᱫᱚ ᱮᱥᱥᱤ ᱮᱥᱴᱤ ᱠᱳᱴᱟ ᱨᱮᱜᱮ ᱩᱱᱤ ᱫᱚ ᱯᱷᱟᱭᱤᱴᱟ ᱥᱮ ᱮᱥᱥᱤ ᱮᱥᱴᱤ ᱠᱳᱴᱟ ᱨᱮᱜᱮ ᱩᱱᱤ ᱫᱚ ᱯᱮᱨᱮᱡᱟ᱾ ᱟᱨ ᱡᱩᱫᱤ ᱟᱢ ᱱᱚᱝᱠᱟ ᱦᱟᱱᱟ ᱱᱚᱣᱟ ᱫᱷᱚᱨᱚᱢ ᱨᱮᱱᱟᱜ ᱯᱚᱨᱚᱵᱽ ᱢᱟᱱᱟᱣ ᱠᱷᱟᱹᱛᱤᱨ ᱛᱮ ᱡᱩᱫᱤ ᱟᱵᱚ ᱮᱥᱥᱤ ᱮᱥᱴᱤ ᱠᱳᱴᱟ ᱠᱷᱚᱱ ᱡᱩᱫᱤ ᱠᱚ ᱚᱪᱚᱜ ᱞᱮᱵᱚᱱ ᱠᱷᱟᱱ, ᱩᱱᱤ ᱠᱚᱲᱟ ᱦᱟᱸᱜ ᱡᱟᱦᱟᱸᱭ ᱴᱷᱮᱡ ᱟᱢᱮᱢ ᱦᱩᱫᱤᱥ ᱵᱟᱲᱟᱭᱟ ᱡᱮ ᱤᱧ ᱡᱟᱶᱟᱭᱮᱭᱟ, ᱛᱚ ᱩᱱᱤ ᱦᱟᱸᱜ ᱪᱟᱹᱠᱨᱤ ᱵᱟᱭ ᱧᱟᱢᱟ᱾ ᱢᱟᱱᱮ ᱟᱵᱚᱨᱮᱱ ᱥᱟᱱᱛᱟᱞ ᱠᱚᱲᱟ ᱜᱤᱫᱽᱨᱟᱹ ᱦᱟᱸᱜ ᱪᱟᱹᱠᱨᱤ ᱵᱟᱠᱚ ᱧᱟᱢᱟ᱾ ᱪᱮᱫᱟᱜ ᱵᱟᱠᱚ ᱧᱟᱢᱟ? ᱪᱮᱫᱟᱜ ᱥᱮ ᱩᱱᱠᱩ ᱫᱚ ᱦᱟᱸᱜ ᱮᱥᱥᱤ ᱮᱥᱴᱤ ᱱᱚᱣᱟ ᱠᱳᱴᱟ ᱨᱮᱜᱮ ᱦᱟᱸᱜ ᱠᱚ ᱞᱟᱹᱲᱦᱟᱹᱭ ᱫᱟᱲᱮᱭᱟᱜᱼᱟ, ᱚᱱᱟ ᱠᱷᱚᱱ ᱡᱮᱱᱟᱨᱮᱞ ᱠᱳᱴᱟ ᱨᱮᱫᱚ ᱵᱟᱠᱚ ᱞᱟᱹᱲᱦᱟᱹᱭ ᱫᱟᱲᱮᱭᱟᱜᱼᱟ᱾ ᱪᱮᱫᱟᱜ ᱥᱮ ᱟᱵᱚ ᱴᱷᱮᱱ ᱫᱚ ᱩᱱᱟᱹᱜ ᱴᱟᱠᱟ ᱯᱩᱭᱥᱟᱹ ᱵᱟᱹᱱᱩᱜᱼᱟ, ᱟᱵᱚ ᱫᱚ ᱩᱱᱟᱹᱜ ᱫᱚ ᱵᱟᱵᱚᱱ ᱛᱮᱭᱟᱨᱤ ᱫᱟᱲᱮᱭᱟᱜ ᱛᱟᱦᱮᱱᱟ᱾ ᱚᱱᱟᱛᱮ ᱟᱵᱚ ᱨᱮᱜᱮ ᱢᱟᱱᱮ ᱢᱤᱫᱴᱮᱱ ᱨᱤᱡᱟᱨᱵᱷ ᱠᱳᱴᱟ ᱡᱟᱦᱟᱸ ᱠᱚ ᱮᱢ ᱠᱟᱜ ᱵᱚᱱᱟ, ᱚᱸᱰᱮ ᱜᱮᱵᱚᱱ ᱵᱚᱞᱚ ᱫᱟᱲᱮᱭᱟᱜᱼᱟ᱾ ᱟᱨ ᱡᱩᱫᱤ ᱚᱱᱟ ᱨᱤᱡᱟᱨᱵᱷ ᱠᱳᱴᱟ ᱠᱚ ᱚᱪᱚᱜ ᱞᱮᱛᱟ ᱵᱚᱱ ᱠᱷᱟᱱ ᱥᱮ, ᱚᱠᱚᱭᱴᱟᱜ ᱥᱟᱱᱛᱟᱞ ᱠᱚᱲᱟ ᱜᱮ ᱪᱟᱹᱠᱨᱤ ᱵᱟᱠᱚ ᱧᱟᱢᱟ᱾ ᱟᱨ ᱚᱠᱚᱭᱴᱟᱜ ᱥᱟᱱᱛᱟᱞ ᱠᱚᱲᱟ ᱜᱮ ᱡᱩᱫᱤ ᱪᱟᱹᱠᱨᱤ ᱵᱟᱠᱚ ᱧᱟᱢᱟ, ᱛᱚᱵᱮ ᱠᱷᱟᱱ ᱟᱢᱨᱮᱱ ᱠᱩᱲᱤ ᱜᱤᱫᱽᱨᱟᱹ ᱚᱠᱚᱭ ᱴᱷᱮᱱ ᱡᱟᱶᱟᱭᱮᱭᱟ? ᱚᱠᱚᱭ ᱴᱷᱮᱱ ᱟᱥᱟ ᱠᱟᱛᱮ ᱢᱮᱱᱮᱫᱼᱟ ᱡᱮ ᱤᱧ ᱫᱚ ᱥᱤᱵᱤᱧ ᱯᱩᱡᱟᱹ ᱦᱚᱪᱚᱭᱮᱭᱟ? ᱛᱚ ᱚᱱᱟ ᱠᱷᱟᱹᱛᱤᱨ ᱛᱮ ᱟᱢ ᱥᱤᱵ ᱫᱩᱨᱜᱟᱹ ᱯᱩᱡᱟᱹ ᱫᱚ ᱵᱟᱹᱜᱤ ᱢᱮ, ᱡᱩᱫᱤ ᱟᱢᱮᱢ ᱠᱷᱚᱡᱚᱜ ᱠᱟᱱᱟ ᱡᱮ ᱤᱧ ᱦᱟᱸᱜ ᱪᱟᱹᱠᱨᱤ ᱡᱟᱶᱟᱭ ᱧᱟᱢᱮ ᱢᱟ᱾ ᱪᱮᱫᱟᱜ ᱥᱮ ᱟᱢ ᱡᱩᱫᱤ ᱱᱚᱰᱮ ᱦᱟᱸᱜ ᱥᱤᱵ ᱫᱩᱨᱜᱟᱹ ᱥᱮ ᱟᱨᱦᱚᱸ ᱦᱤᱱᱫᱩ ᱠᱚᱣᱟᱜ ᱵᱚᱸᱜᱟ ᱵᱩᱨᱩ ᱡᱩᱫᱤᱢ ᱵᱚᱸᱜᱟᱭᱮᱫᱟ, ᱛᱚᱵᱮ ᱚᱱᱟ ᱧᱮᱞᱛᱮ ᱩᱱᱠᱩ ᱦᱟᱸᱜ ᱦᱤᱱᱫᱩ ᱠᱚ ᱥᱮ ᱟᱨᱦᱚᱸ ᱮᱴᱟᱜ ᱡᱟᱹᱛᱤ ᱠᱚ, ᱩᱱᱠᱩ ᱦᱟᱸᱜ ᱟᱨᱳᱯ ᱠᱚ ᱞᱟᱜᱟᱣᱟ ᱟᱵᱚ ᱪᱮᱛᱟᱱ ᱨᱮ, ᱥᱮ ᱟᱨᱦᱚᱸ ᱥᱚᱨᱠᱟᱨ ᱦᱚᱸ ᱟᱵᱚᱭ ᱧᱮᱞᱮᱫ ᱵᱚᱱᱟ, ᱢᱮᱱᱮᱫᱼᱟ ᱱᱩᱠᱩ ᱫᱚ ᱦᱤᱱᱫᱩ ᱞᱮᱠᱟᱜᱮ ᱥᱚᱵ ᱠᱤᱪᱷᱩ ᱵᱮᱵᱚᱦᱟᱨ ᱢᱮᱱᱟᱜ ᱛᱟᱠᱚᱣᱟ, ᱱᱩᱠᱩ ᱫᱚ ᱟᱹᱫᱤᱵᱟᱹᱥᱤ ᱫᱚ ᱵᱟᱝ ᱠᱟᱱᱟ ᱠᱚ᱾ ᱡᱟᱦᱟᱸ ᱨᱤᱡᱟᱨᱵᱷᱮᱥᱚᱱ ᱠᱟᱱᱟ ᱚᱱᱟ ᱵᱚᱱ ᱪᱟᱵᱟᱭᱟ᱾ ᱟᱨ ᱚᱱᱟ ᱦᱩᱭ ᱞᱮᱱᱠᱷᱟᱱ ᱟᱵᱚ ᱫᱚ ᱦᱟᱸᱜ ᱪᱟᱹᱠᱨᱤ ᱨᱮ ᱵᱟᱵᱚᱱ ᱵᱚᱞᱚ ᱫᱟᱲᱮᱭᱟᱜᱼᱟ᱾ ᱟᱨ ᱪᱟᱹᱠᱨᱤ ᱨᱮ ᱡᱩᱫᱤ ᱵᱟᱵᱚᱱ ᱵᱚᱞᱚ ᱫᱟᱲᱮᱭᱟᱜᱼᱟ, ᱚᱠᱚᱭ ᱜᱮ ᱪᱟᱹᱠᱨᱤ ᱨᱮ ᱵᱟᱠᱚ ᱵᱚᱞᱚ ᱫᱟᱲᱮᱭᱟᱜᱼᱟ, ᱛᱚᱵᱮ ᱟᱵᱚ ᱥᱟᱱᱛᱟᱲ ᱠᱚᱲᱟ ᱢᱟ ᱦᱟᱸᱜ ᱪᱟᱹᱠᱨᱤ ᱢᱟ ᱵᱟᱠᱚ ᱧᱟᱢ᱾ ᱛᱚ ᱚᱠᱚᱭ ᱴᱷᱮᱱ ᱟᱢᱨᱮᱱ ᱠᱩᱲᱤ ᱜᱤᱫᱽᱨᱟᱹ ᱫᱚᱢ ᱡᱟᱶᱟᱭᱮᱭᱟ? ᱛᱚ ᱚᱱᱟ ᱤᱭᱟᱹᱛᱮ ᱤᱧ ᱱᱚᱰᱮ ᱜᱮᱨᱮᱱᱴᱤᱧ ᱞᱟᱹᱭ ᱠᱮᱜᱼᱟ ᱡᱮ ᱟᱢ ᱡᱟᱦᱟᱸ ᱛᱤᱱᱟᱹᱜ ᱜᱮ ᱥᱮ ᱟᱵᱚ ᱡᱟᱦᱟᱸ ᱛᱤᱱᱟᱹᱜ ᱜᱮ ᱟᱵᱚ ᱦᱤᱱᱫᱩ ᱠᱚᱣᱟᱜ ᱯᱚᱨᱚᱵᱽ ᱵᱚ ᱢᱟᱱᱟᱣᱟ ᱥᱮ ᱥᱤᱵ ᱯᱟᱨᱵᱚᱛᱤ ᱵᱚᱱ ᱵᱚᱸᱜᱟᱭᱟ ᱥᱮ ᱟᱵᱚ ᱡᱟᱶᱟᱭ ᱠᱷᱟᱹᱛᱤᱨ ᱛᱮ, ᱡᱟᱶᱟᱭ ᱧᱟᱢ ᱠᱷᱟᱹᱛᱤᱨ ᱛᱮ, ᱩᱱᱟᱹᱜ ᱜᱮ ᱦᱟᱸᱜ ᱟᱵᱚ ᱫᱚ ᱡᱟᱶᱟᱭ ᱫᱚ ᱵᱟᱵᱚᱱ ᱧᱟᱢ ᱠᱚᱣᱟ᱾ ᱪᱮᱫᱟᱜ ᱥᱮ ᱟᱵᱚ ᱱᱚᱰᱮ ᱵᱚᱱ ᱵᱚᱸᱜᱟᱭᱮᱫᱟ ᱥᱮ, ᱩᱱᱟᱹᱜ ᱩᱱᱟᱹᱜ ᱠᱩᱲᱤ ᱜᱤᱫᱽᱨᱟᱹ ᱠᱚ ᱵᱚᱸᱜᱟᱭᱮᱫᱟ ᱥᱮ, ᱩᱱᱟᱹᱜ ᱩᱱᱟᱹᱜ ᱦᱚᱲ ᱠᱚ ᱵᱚᱸᱜᱟᱭᱮᱫᱟ ᱥᱮ, ᱛᱚ ᱥᱚᱨᱠᱟᱨ ᱟᱵᱚᱭ ᱧᱮᱞᱮᱫ ᱵᱚᱱᱟ, ᱩᱱᱤ ᱪᱮᱛᱟᱱ ᱠᱷᱚᱱ ᱱᱚᱡᱚᱨ ᱢᱮᱱᱟᱜ ᱛᱟᱭᱟ ᱡᱮ ᱱᱩᱠᱩ ᱦᱟᱸᱜ ᱚᱠᱟᱴᱟᱜ ᱠᱚ ᱵᱚᱸᱜᱟᱭᱮᱫᱟ᱾ ᱛᱚ ᱟᱵᱚ ᱡᱩᱫᱤ ᱦᱤᱱᱫᱩᱣᱟᱜ ᱜᱮᱵᱚᱱ ᱵᱚᱸᱜᱟᱭᱟ, ᱩᱱᱠᱩ ᱵᱨᱟᱦᱢᱚᱬ ᱞᱮᱠᱟ ᱜᱮᱵᱚᱱ ᱵᱚᱸᱜᱟᱭᱟ, ᱵᱟᱝᱜᱟᱞᱤ ᱞᱮᱠᱟ ᱜᱮᱵᱚᱱ ᱵᱚᱸᱜᱟᱭᱟ, ᱟᱨᱦᱚᱸ ᱮᱴᱟᱜ ᱮᱴᱟᱜ ᱡᱟᱹᱛᱤ ᱞᱮᱠᱟ ᱜᱮᱵᱚᱱ ᱵᱚᱸᱜᱟᱭᱟ, ᱛᱚᱵᱮ ᱟᱵᱚ ᱫᱚ ᱩᱱᱠᱩ ᱛᱟᱞᱟ ᱨᱮᱠᱚ ᱢᱮᱥᱟ ᱵᱚᱱᱟ ᱟᱨ ᱟᱵᱚᱣᱟᱜ ᱨᱤᱡᱟᱨᱵᱷᱮᱥᱚᱱ ᱫᱚᱠᱚ ᱚᱪᱚᱜᱟ᱾ ᱛᱚ ᱚᱱᱟ ᱠᱷᱟᱹᱛᱤᱨ ᱛᱮ ᱟᱵᱚ ᱡᱩᱫᱤ ᱟᱵᱚᱨᱮᱱ ᱜᱤᱫᱽᱨᱟᱹ ᱡᱩᱫᱤ ᱵᱚᱱ ᱢᱮᱱᱮᱜᱼᱟ, ᱤᱧ ᱪᱟᱹᱠᱨᱤ ᱠᱚᱲᱟ ᱴᱷᱮᱱ ᱤᱧ ᱡᱟᱶᱟᱭᱮᱭᱟ, ᱛᱚᱵᱮ ᱟᱢ ᱦᱟᱸᱜ ᱥᱤᱵ ᱯᱟᱨᱵᱚᱛᱤ ᱟᱞᱚᱢ ᱵᱚᱸᱜᱟ ᱦᱚᱪᱚᱭᱮᱭᱟ, ᱥᱮ ᱟᱨᱦᱚᱸ ᱚᱱᱠᱟᱱᱟᱜ ᱦᱤᱱᱫᱩ ᱠᱚᱣᱟᱜ ᱯᱚᱨᱚᱵᱽ ᱠᱚ ᱟᱞᱚᱢ ᱵᱚᱸᱜᱟ ᱦᱚᱪᱚᱭᱮᱭᱟ᱾ ᱡᱮᱢᱚᱱ ᱩᱱᱠᱩ ᱫᱤᱠᱩ ᱠᱚ ᱥᱮ ᱥᱚᱨᱠᱟᱨ ᱟᱵᱚ ᱵᱟᱠᱚ ᱧᱮᱞ ᱵᱚᱱ ᱢᱟ ᱦᱤᱱᱫᱩ ᱠᱚᱣᱟᱜ ᱵᱚᱸᱜᱟ ᱵᱩᱨᱩ ᱛᱩᱞᱩᱡ᱾ ᱟᱨ ᱡᱩᱫᱤ ᱚᱱᱠᱟ ᱠᱚ ᱧᱮᱞ ᱞᱮᱵᱚᱱ ᱠᱷᱟᱱ ᱟᱵᱚᱣᱟᱜ ᱨᱤᱡᱟᱨᱵᱷᱮᱥᱚᱱ ᱠᱚ ᱪᱟᱵᱟᱭᱟ᱾ ᱟᱨ ᱟᱵᱚ ᱨᱮᱱ ᱫᱚ ᱵᱟᱝ ᱫᱚ ᱠᱩᱲᱤ ᱜᱤᱫᱽᱨᱟᱹ ᱵᱟᱝ ᱫᱚ ᱠᱚᱲᱟ ᱜᱤᱫᱽᱨᱟᱹ ᱚᱠᱚᱭᱴᱟᱜ ᱜᱮ ᱪᱟᱹᱠᱨᱤ ᱵᱟᱠᱚ ᱧᱟᱢ ᱛᱟᱵᱚᱱᱟ᱾ ᱟᱨ ᱚᱱᱠᱟ ᱠᱟᱛᱮ ᱟᱵᱚ ᱡᱟᱦᱟᱸ ᱵᱚᱱ ᱦᱩᱫᱤᱥᱮᱜᱼᱟ ᱡᱮ ᱤᱧ ᱵᱚᱸᱜᱟ ᱵᱩᱨᱩ ᱞᱮᱠᱷᱟᱱ ᱦᱟᱸᱜ ᱪᱟᱹᱠᱨᱤᱧ ᱧᱟᱢᱟ, ᱛᱚ ᱵᱚᱸᱜᱟ ᱵᱩᱨᱩ ᱞᱮᱠᱷᱟᱱ ᱢᱟ ᱦᱟᱸᱜ ᱪᱟᱹᱠᱨᱤ ᱢᱟ ᱵᱟᱝ ᱧᱟᱢᱚᱜ ᱠᱟᱱ᱾ ᱚᱱᱟ ᱠᱚ ᱵᱚᱸᱜᱟ ᱵᱩᱨᱩ ᱞᱮᱠᱷᱟᱱ ᱢᱟ, ᱦᱤᱱᱫᱩ ᱠᱚᱣᱟᱜ ᱵᱚᱸᱜᱟ ᱵᱩᱨᱩ ᱞᱮᱠᱷᱟᱱ ᱢᱟ, ᱚᱱᱟ ᱠᱷᱚᱱ ᱢᱟ ᱟᱢ ᱢᱟ ᱪᱟᱹᱠᱨᱤ ᱠᱷᱚᱱ ᱵᱚᱧᱪᱤᱛᱚᱜ ᱠᱟᱱ, ᱪᱟᱹᱠᱨᱤ ᱠᱷᱚᱱ ᱪᱟᱵᱟᱜ ᱠᱟᱱ᱾ ᱟᱨ ᱫᱚᱥᱟᱨᱟᱜ ᱠᱟᱛᱷᱟ, ᱟᱢ ᱡᱟᱦᱟᱸ ᱱᱚᱣᱟᱢ ᱦᱩᱫᱤᱥᱮᱜᱼᱟ ᱡᱮ ᱤᱧ ᱦᱟᱸᱜ ᱥᱤᱵ ᱯᱟᱨᱵᱚᱛᱤ ᱵᱚᱸᱜᱟ ᱡᱩᱫᱤ ᱚᱲᱟᱜ ᱨᱤᱧ ᱟᱹᱜᱩ ᱞᱮᱠᱤᱱ ᱠᱷᱟᱱ ᱟᱨ ᱩᱱᱠᱤᱱ ᱯᱩᱡᱟᱹ ᱟᱹᱠᱤᱱ ᱠᱷᱟᱱ ᱥᱮᱧ ᱵᱚᱸᱜᱟ ᱟᱹᱠᱤᱱ ᱠᱷᱟᱱ ᱤᱧ ᱦᱟᱸᱜ ᱥᱩᱠ ᱥᱟᱱᱛᱤ ᱨᱤᱧ ᱛᱟᱦᱮᱱᱟ, ᱛᱚᱵᱮ ᱦᱟᱸᱜ ᱟᱢ ᱫᱚ ᱥᱩᱠ ᱥᱟᱱᱛᱤ ᱫᱚ ᱵᱟᱝ ᱦᱩᱭᱩᱜ ᱛᱟᱢᱟ, ᱟᱢᱟᱜ ᱫᱚ ᱫᱩᱠ ᱦᱩᱭᱩᱜᱼᱟ᱾ ᱟᱨ ᱫᱩᱠ ᱨᱮᱱᱟᱜ ᱰᱟᱦᱟᱨ ᱡᱟᱦᱟᱸ ᱠᱟᱱᱟ ᱥᱮ ᱚᱱᱟ ᱠᱞᱤᱭᱟᱨᱚᱜ ᱛᱟᱢᱟ, ᱟᱨ ᱟᱢ ᱫᱚ ᱫᱩᱠ ᱥᱮᱫ ᱜᱮᱢ ᱪᱟᱞᱟᱜᱼᱟ, ᱵᱟᱹᱲᱤᱡ ᱰᱟᱦᱟᱨ ᱥᱮᱫ ᱜᱮᱢ ᱪᱟᱞᱟᱜᱼᱟ᱾ ᱪᱮᱫᱟᱜ ᱥᱮ ᱟᱢ ᱫᱚ ᱦᱟᱸᱜ ᱥᱤᱵ ᱯᱟᱨᱵᱚᱛᱤ ᱟᱹᱜᱩ ᱠᱟᱛᱮ ᱱᱚᱰᱮ ᱦᱟᱸᱜ ᱟᱢᱨᱮᱱ ᱡᱟᱦᱟᱸᱭ ᱦᱟᱯᱲᱟᱢ ᱠᱷᱚᱱ, ᱥᱮᱫᱟᱭ ᱠᱷᱚᱱ ᱡᱟᱦᱟᱸ ᱵᱚᱸᱜᱟ ᱵᱩᱨᱩ ᱢᱮᱱᱟᱜ ᱠᱚ ᱛᱟᱢᱟ, ᱩᱱᱠᱩ ᱦᱟᱸᱜ ᱮᱢ ᱵᱚᱫᱱᱟᱢᱮᱫ ᱠᱚᱣᱟ, ᱩᱱᱠᱩ ᱦᱟᱸᱜ ᱮᱢ ᱱᱤᱥᱲᱟᱹᱣᱮᱫ ᱠᱚᱣᱟ, ᱩᱱᱠᱩᱢ ᱵᱟᱹᱲᱤᱡ ᱮᱫ ᱠᱚᱣᱟ᱾ ᱪᱮᱫᱟᱜ ᱮᱢ ᱵᱟᱹᱲᱤᱡ ᱮᱫ ᱠᱚᱣᱟ? ᱪᱮᱫᱟᱜ ᱥᱮ ᱩᱱᱠᱩ ᱫᱚ ᱟᱵᱚ ᱟᱹᱰᱤ ᱥᱮᱫᱟᱭ ᱠᱷᱚᱱ, ᱟᱹᱰᱤ ᱥᱮᱫᱟᱭ ᱠᱷᱚᱱ ᱩᱱᱠᱩ ᱠᱚ ᱵᱟᱧᱪᱟᱣ ᱟᱹᱜᱩ ᱠᱟᱜ ᱵᱚᱱᱟ᱾ ᱟᱢᱨᱮᱱ ᱫᱟᱫᱟ ᱦᱟᱲᱟᱢ, ᱩᱱᱤ ᱨᱮᱱ ᱫᱟᱫᱟ ᱦᱟᱲᱟᱢ, ᱩᱱᱤ ᱨᱮᱱ ᱫᱟᱫᱟ ᱦᱟᱲᱟᱢ, ᱩᱱᱟᱹᱜ ᱥᱮᱫᱟᱭ ᱠᱷᱚᱱ ᱩᱱᱠᱩ ᱜᱮ ᱟᱢᱨᱮᱱ ᱚᱲᱟᱜ ᱵᱚᱸᱜᱟ, ᱡᱟᱦᱟᱸ ᱦᱟᱯᱲᱟᱢ ᱵᱚᱸᱜᱟ ᱠᱟᱱᱟ ᱠᱚ, ᱩᱱᱠᱩ ᱠᱚ ᱵᱟᱧᱪᱟᱣ ᱟᱹᱜᱩ ᱠᱟᱜ ᱢᱮᱭᱟ, ᱟᱵᱜᱮ ᱵᱚᱸᱜᱟ ᱠᱚ ᱵᱟᱧᱪᱟᱣ ᱟᱹᱜᱩ ᱠᱟᱜ ᱢᱮᱭᱟ᱾ ᱟᱨ ᱩᱱᱠᱩ ᱜᱮ ᱡᱚᱠᱷᱚᱱ ᱠᱚ ᱟᱢᱨᱮᱱ ᱠᱚ ᱵᱟᱧᱪᱟᱣ ᱟᱹᱜᱩ ᱠᱮᱫ ᱢᱮᱭᱟ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱥᱟᱶᱛᱮ ᱟᱵᱚ ᱟᱛᱳ ᱨᱮᱱ ᱡᱟᱦᱟᱸᱭ ᱵᱚᱸᱜᱟ ᱠᱟᱱᱟᱭ, ᱡᱟᱦᱟᱸ ᱫᱚ ᱢᱟᱹᱡᱷᱤ ᱦᱟᱲᱟᱢ, ᱢᱟᱹᱡᱷᱤ ᱵᱩᱲᱦᱤ, ᱥᱟᱶᱛᱮ ᱡᱟᱦᱮᱨ ᱟᱭᱳ, ᱟᱨ ᱚᱱᱟ ᱡᱟᱦᱮᱨ ᱛᱷᱟᱱ ᱨᱮᱱ ᱵᱚᱸᱜᱟ ᱵᱩᱨᱩ, ᱩᱱᱠᱩ ᱜᱮ ᱡᱚᱠᱷᱚᱱ ᱠᱚ ᱩᱱᱟᱹᱜ ᱫᱤᱱ ᱠᱷᱚᱱ ᱠᱚ ᱵᱟᱧᱪᱟᱣ ᱟᱹᱜᱩ ᱠᱮᱫ ᱢᱮᱭᱟ, ᱩᱱᱠᱩ ᱪᱮᱫ ᱦᱚᱸ ᱵᱟᱠᱚ ᱦᱩᱫᱤᱥ ᱞᱮᱜᱼᱟ᱾ ᱩᱱᱠᱩᱢ ᱵᱚᱸᱜᱟᱣᱟᱜ ᱠᱚᱢ ᱟᱨ ᱵᱟᱢ ᱵᱚᱸᱜᱟᱣᱟᱜ ᱠᱚ, ᱡᱟᱦᱟᱸ ᱛᱤᱥ ᱵᱟᱢ ᱛᱤᱭᱟᱹᱜ ᱞᱮᱫ ᱠᱚ ᱨᱮᱦᱚᱸ, ᱮᱱᱛᱮ ᱨᱮᱦᱚᱸ ᱩᱱᱠᱩ ᱠᱚ ᱵᱟᱧᱪᱟᱣ ᱟᱹᱜᱩ ᱠᱮᱫ ᱢᱮᱭᱟ᱾ ᱟᱨ ᱱᱤᱛᱚᱜ ᱫᱚ ᱟᱢᱟᱜ ᱥᱤᱵ ᱯᱟᱨᱵᱚᱛᱤ ᱵᱚᱸᱜᱟ ᱥᱮ ᱮᱴᱟᱜ ᱦᱤᱱᱫᱩ ᱵᱚᱸᱜᱟ ᱟᱢ ᱚᱲᱟᱜ ᱨᱮᱢ ᱟᱹᱜᱩᱭᱮᱫ ᱠᱚᱣᱟ, ᱛᱚ ᱩᱱᱠᱩ ᱫᱚ ᱵᱟᱹᱲᱤᱡ ᱠᱚ ᱵᱩᱡᱷᱟᱹᱣᱟ ᱥᱮ ᱵᱟᱝ? ᱡᱮᱢᱚᱱ ᱟᱢ ᱡᱩᱫᱤ ᱞᱟᱦᱟ ᱠᱷᱚᱱᱟᱜ ᱵᱟᱹᱦᱩ ᱢᱮᱱᱟᱭ ᱛᱟᱢ ᱜᱮᱭᱟ, ᱟᱨ ᱩᱱᱤ ᱵᱟᱹᱦᱩ ᱥᱟᱞᱟᱜ ᱟᱢ ᱥᱩᱠ ᱨᱮᱜᱮ ᱢᱮᱱᱟᱢᱟ, ᱵᱮᱥ ᱜᱮ ᱢᱮᱱᱟᱢᱟ, ᱟᱨ ᱩᱱᱤ ᱟᱢ ᱡᱟᱦᱟᱱᱟᱜ ᱮᱢ ᱢᱮᱱᱮᱜᱼᱟ ᱚᱱᱟ ᱜᱮ ᱠᱟᱛᱷᱟ ᱜᱮ ᱟᱸᱡᱚᱢᱮᱫ ᱛᱟᱢᱟ, ᱟᱢᱟᱜ ᱡᱤᱱᱫᱮᱜᱤ ᱨᱮ ᱟᱢᱟᱜ ᱰᱮᱠ ᱥᱟᱶ ᱰᱮᱠ ᱮ ᱢᱤᱞᱟᱹᱣᱮᱜᱼᱟ, ᱟᱨ ᱮᱱᱛᱮ ᱨᱮᱦᱚᱸ ᱟᱢ ᱡᱩᱫᱤ ᱮᱴᱟᱜ ᱵᱟᱹᱦᱩᱢ ᱟᱹᱜᱩᱭᱮᱫᱮ ᱠᱟᱱᱟ, ᱱᱟᱥᱮᱱᱟᱜ ᱡᱷᱚᱜᱽᱲᱟ ᱠᱷᱟᱹᱛᱤᱨ ᱛᱮ ᱡᱩᱫᱤ ᱮᱴᱟᱜ ᱵᱟᱹᱦᱩᱢ ᱟᱹᱜᱩᱭᱮᱫᱮ ᱠᱟᱱᱟ, ᱛᱚ ᱞᱟᱦᱟ ᱛᱮᱱᱤᱡ ᱵᱟᱹᱦᱩ ᱫᱚ ᱚᱠᱟ ᱞᱮᱠᱟᱭ ᱵᱩᱡᱷᱟᱹᱣᱟ? ᱩᱱᱤ ᱫᱚ ᱟᱹᱲᱤᱥᱮ ᱵᱩᱡᱷᱟᱹᱣᱟ ᱥᱮ ᱵᱟᱝ? ᱡᱟᱹᱨᱩᱲ ᱟᱹᱲᱤᱥᱮ ᱵᱩᱡᱷᱟᱹᱣ ᱜᱮᱭᱟ᱾ ᱢᱮᱱᱟ, "ᱤᱧ ᱫᱩᱠ ᱥᱩᱠ ᱨᱮ ᱥᱚᱵ ᱥᱚᱢᱚᱭ ᱱᱩᱭ ᱥᱟᱶᱛᱮ ᱢᱤᱱᱟᱹᱧ ᱜᱮᱭᱟ, ᱮᱱᱛᱮ ᱨᱮᱦᱚᱸ ᱱᱩᱭ ᱮᱴᱟᱜ ᱵᱟᱹᱦᱩᱭ ᱟᱹᱜᱩᱭᱮᱫᱮ ᱠᱟᱱᱟ", ᱛᱚ ᱩᱱᱤ ᱫᱚᱭ ᱨᱟᱹᱜᱤᱭᱟᱢᱟ ᱥᱮ ᱵᱟᱝ? ᱛᱚ ᱨᱟᱹᱜᱤᱭᱟᱢ ᱜᱮᱭᱟ᱾ ᱚᱱᱠᱟ ᱜᱮ ᱟᱢ ᱥᱚᱵ ᱥᱚᱢᱚᱭ ᱩᱱᱟᱹᱜ ᱫᱤᱱ ᱠᱷᱚᱱ ᱠᱚ ᱥᱟᱢᱵᱲᱟᱣ ᱟᱹᱜᱩ ᱠᱮᱫ ᱢᱮᱭᱟ ᱟᱵᱚᱨᱮᱱ ᱵᱚᱸᱜᱟ ᱵᱩᱨᱩ, ᱢᱮᱱᱠᱷᱟᱱ ᱟᱢ ᱱᱤᱛᱚᱜ ᱱᱟᱥᱮᱱᱟᱜ ᱪᱮᱫ ᱨᱮᱪᱚ ᱱᱟᱥᱮᱭᱟᱜ ᱮᱢ ᱫᱩᱠ ᱮᱱᱟ, ᱚᱱᱟ ᱠᱷᱟᱹᱛᱤᱨ ᱛᱮ ᱟᱢ ᱮᱴᱟᱜ ᱵᱚᱸᱜᱟ ᱱᱚᱰᱮᱢ ᱟᱹᱜᱩᱭᱮᱫᱮ ᱠᱟᱱᱟ᱾ ᱵᱤᱪᱠᱚᱢ ᱵᱤᱢᱟᱨᱤ ᱢᱟ ᱱᱚᱝᱠᱟ ᱢᱟ ᱦᱩᱭᱩᱜ ᱠᱟᱱ ᱜᱮ, ᱱᱟᱥᱮ ᱱᱟᱥᱮ ᱢᱟ ᱚᱱᱠᱟ ᱢᱟ ᱡᱟᱦᱟᱸ ᱛᱤᱥ ᱠᱚᱨᱮ ᱢᱟ ᱦᱩᱭᱩᱜ ᱜᱮ ᱵᱤᱢᱟᱨᱤ ᱢᱟ᱾ ᱤᱱᱟᱹ ᱠᱷᱟᱹᱛᱤᱨ ᱛᱮᱜᱮ ᱡᱩᱫᱤ ᱮᱴᱟᱜ ᱵᱚᱸᱜᱟᱢ ᱟᱹᱜᱩᱭᱮᱫᱮ ᱠᱟᱱᱟ, ᱛᱚ ᱟᱢᱨᱮᱱ ᱵᱚᱸᱜᱟ ᱫᱚᱠᱚ ᱟᱹᱲᱤᱥᱟᱢᱟ᱾ ᱟᱨ ᱩᱱᱠᱩ ᱡᱩᱫᱤ ᱠᱚ ᱟᱹᱲᱤᱥ ᱞᱮᱱᱠᱷᱟᱱ ᱟᱢᱟᱜ ᱫᱚ ᱵᱷᱟᱹᱜᱤ ᱫᱚ ᱵᱟᱝ ᱦᱩᱭᱩᱜᱼᱟ, ᱟᱢᱟᱜ ᱫᱚ ᱵᱟᱹᱲᱤᱡ ᱜᱮ ᱦᱩᱭᱩᱜᱼᱟ᱾ ᱟᱨ ᱡᱟᱦᱟᱸ ᱟᱢᱮᱢ ᱢᱮᱱᱮᱫᱼᱟ ᱥᱮ ᱡᱮ ᱩᱱᱤ ᱥᱤᱵ ᱵᱚᱸᱜᱟᱧ ᱟᱹᱜᱩᱭᱮᱫᱮ ᱠᱟᱱᱟ, ᱥᱤᱵ ᱯᱟᱨᱵᱚᱛᱤ ᱵᱚᱸᱜᱟᱧ ᱟᱹᱜᱩᱭᱮᱫᱮ ᱠᱟᱱᱟ, ᱩᱱᱤ ᱟᱹᱥᱤᱥᱟᱹᱧᱟ, ᱩᱱᱤ ᱦᱚᱸ ᱟᱢ ᱫᱚ ᱵᱟᱭ ᱟᱹᱥᱤᱥᱟᱢᱟ᱾ ᱪᱮᱫᱟᱜ ᱵᱟᱭ ᱟᱹᱥᱤᱥᱟᱢᱟ? ᱪᱮᱫᱟᱜ ᱥᱮ ᱩᱱᱤ ᱡᱚᱠᱷᱚᱱᱮ ᱵᱩᱡᱷᱟᱹᱣ ᱧᱟᱢᱟ ᱡᱮ ᱱᱩᱭ ᱦᱟᱸᱜ ᱢᱟᱲᱟᱝ ᱠᱷᱚᱱᱟᱜ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ, ᱩᱱᱠᱩ ᱱᱤᱥᱲᱟᱹᱣᱮᱫ ᱠᱚᱣᱟᱭ, ᱩᱱᱠᱩ ᱫᱚ ᱵᱟᱭ ᱵᱚᱸᱜᱟ ᱵᱩᱨᱩᱭᱮᱫ ᱠᱚᱣᱟ, ᱩᱱᱠᱩ ᱫᱚ ᱵᱟᱭ ᱫᱤᱥᱟᱹᱭᱮᱫ ᱠᱚᱣᱟ, ᱟᱨ ᱤᱧ ᱦᱟᱸᱜ ᱮ ᱟᱹᱜᱩ ᱟᱠᱟᱫᱤᱧᱟ, ᱛᱚᱵᱮ ᱦᱟᱸᱜ ᱩᱱᱤ ᱫᱚ, ᱩᱱᱤ ᱦᱚᱸ ᱵᱟᱭ ᱟᱹᱥᱤᱥᱟᱢᱟ, ᱟᱨ ᱟᱢ ᱫᱚ ᱵᱤᱪ ᱵᱤᱪ ᱨᱮ ᱛᱟᱞᱟ ᱢᱟᱞᱟ ᱨᱮᱢ ᱛᱟᱦᱮᱱᱟ, ᱟᱨ ᱟᱢᱟᱜ ᱫᱚ ᱪᱮᱫ ᱦᱚᱸ ᱵᱟᱝ ᱦᱩᱭᱩᱜᱼᱟ᱾ ᱛᱚ ᱚᱱᱟ ᱠᱷᱟᱹᱛᱤᱨ ᱛᱮ ᱟᱢ ᱡᱩᱫᱤ ᱱᱚᱣᱟᱢ ᱩᱭᱦᱟᱹᱨᱮᱜᱼᱟ ᱡᱮ ᱤᱧ ᱥᱤᱵ ᱯᱟᱨᱵᱚᱛᱤ ᱵᱚᱸᱜᱟ ᱡᱩᱫᱤ ᱚᱲᱟᱜ ᱨᱤᱧ ᱟᱹᱜᱩ ᱞᱮᱠᱤᱱ ᱠᱷᱟᱱ ᱤᱧ ᱥᱩᱠ ᱨᱮᱧ ᱛᱟᱦᱮᱱᱟ, ᱛᱤᱥ ᱦᱚᱸ ᱵᱟᱢ ᱛᱟᱦᱮᱱᱟ᱾ ᱟᱢᱟᱜ ᱫᱚ ᱫᱩᱠ ᱨᱮᱱᱟᱜ ᱰᱟᱦᱟᱨ, ᱫᱩᱠ ᱥᱮᱫ ᱪᱟᱞᱟᱜ ᱨᱮᱱᱟᱜ ᱰᱟᱦᱟᱨ ᱚᱱᱟ ᱠᱞᱤᱭᱟᱨᱚᱜ ᱛᱟᱢᱟ, ᱥᱩᱠ ᱥᱮᱫ ᱪᱟᱞᱟᱜ ᱨᱮᱱᱟᱜ ᱰᱟᱦᱟᱨ ᱫᱚ ᱵᱟᱝ ᱠᱞᱤᱭᱟᱨᱚᱜ ᱛᱟᱢᱟ᱾ ᱟᱨ ᱛᱮᱥᱟᱨ ᱠᱟᱛᱷᱟ ᱡᱟᱦᱟᱸ ᱤᱧ ᱢᱮᱱ ᱠᱮᱜᱼᱟ, ᱡᱮ ᱟᱢ ᱡᱩᱫᱤ ᱱᱚᱣᱟᱢ ᱦᱩᱫᱤᱥᱮᱜᱼᱟ ᱡᱮ ᱤᱧ ᱦᱟᱸᱜ ᱥᱤᱵ ᱯᱟᱨᱵᱚᱛᱤ ᱵᱚᱸᱜᱟ ᱡᱩᱫᱤ ᱚᱲᱟᱜ ᱨᱮᱧ ᱟᱹᱜᱩ ᱞᱮᱠᱤᱱ ᱠᱷᱟᱱ ᱤᱧ ᱠᱤᱥᱟᱹᱬᱚᱜᱼᱟ, ᱛᱚ ᱱᱚᱣᱟ ᱦᱚᱸ ᱵᱷᱩᱞᱮᱢ ᱩᱭᱦᱟᱹᱨᱟ᱾ ᱪᱮᱫᱟᱜ ᱥᱮ ᱟᱢ ᱫᱚ ᱥᱤᱵ ᱯᱟᱨᱵᱚᱛᱤ ᱵᱚᱸᱜᱟ ᱡᱩᱫᱤ ᱚᱲᱟᱜ ᱨᱮᱢ ᱟᱹᱜᱩ ᱠᱤᱱᱟ ᱥᱮ, ᱛᱚ ᱟᱢ ᱫᱚ ᱠᱤᱥᱟᱹᱬ ᱫᱚ ᱵᱟᱢ ᱠᱤᱥᱟᱹᱬᱚᱜᱼᱟ, ᱟᱢ ᱫᱚᱢ ᱨᱮᱸᱜᱮᱡᱚᱜᱼᱟ᱾ ᱪᱮᱫᱟᱜ ᱮᱢ ᱨᱮᱸᱜᱮᱡᱚᱜᱼᱟ? ᱪᱮᱫᱟᱜ ᱥᱮ ᱱᱤᱛᱚᱜ ᱫᱷᱟᱹᱵᱤᱡ ᱟᱵᱚ ᱦᱟᱸᱜ ᱵᱚᱱ ᱛᱤᱸᱜᱩ ᱠᱮᱴᱮᱡ ᱟᱠᱟᱱᱟ, ᱟᱵᱚ ᱥᱟᱱᱛᱟᱞ ᱟᱹᱫᱤᱵᱟᱹᱥᱤ ᱥᱮ ᱡᱟᱦᱟᱸᱭ ᱟᱹᱫᱤᱵᱟᱹᱥᱤ ᱜᱮ, ᱛᱚ ᱟᱵᱚ ᱫᱚ ᱥᱚᱨᱠᱟᱨᱟᱜ ᱡᱟᱦᱟᱸ ᱯᱟᱱᱛᱷᱟ ᱢᱮᱱᱟᱜᱼᱟ ᱥᱮ ᱯᱚᱱᱛᱷᱟ ᱞᱮᱠᱟᱛᱮ ᱟᱵᱚ ᱵᱚᱱ ᱛᱤᱸᱜᱩ ᱠᱮᱴᱮᱡ ᱟᱠᱟᱱᱟ᱾ ᱱᱤᱛᱚᱜ ᱦᱟᱸᱜ ᱡᱟᱦᱟᱸ ᱛᱤᱱᱟᱹᱜ ᱜᱮ ᱥᱚᱨᱠᱟᱨ ᱥᱮᱫ ᱠᱷᱚᱱ ᱥᱩᱵᱤᱫᱷᱟ ᱵᱚᱱ ᱧᱟᱢ ᱮᱫᱟ, ᱡᱚᱛᱚ ᱦᱟᱸᱜ ᱟᱵᱚ ᱫᱚ ST ᱠᱟᱱ ᱛᱮᱵᱚᱱ, ᱟᱹᱫᱤᱵᱟᱹᱥᱤ ᱠᱟᱱ ᱛᱮᱵᱚᱱ ᱧᱟᱢ ᱮᱫᱟ, ᱟᱹᱰᱤ ᱜᱟᱱ ᱥᱩᱵᱤᱫᱷᱟ ᱵᱚᱱ ᱧᱟᱢ ᱮᱫᱟ᱾ ᱟᱨ ᱡᱩᱫᱤ ᱟᱢ ᱦᱟᱸᱜ ᱱᱤᱛᱚᱜ ᱫᱤᱠᱩ ᱠᱚᱨᱮᱱ ᱵᱚᱸᱜᱟ ᱵᱩᱨᱩ ᱡᱩᱫᱤᱢ ᱵᱚᱸᱜᱟ ᱟᱠᱚᱣᱟ ᱟᱨ ᱩᱱᱠᱩ ᱥᱮᱫ ᱜᱮᱢ ᱛᱟᱲᱟᱢ ᱤᱫᱤᱭᱟ, ᱛᱚ ᱟᱢ ᱫᱚ ᱦᱟᱸᱜ ᱢᱤᱫ ᱫᱤᱱ ᱫᱤᱠᱩ ᱵᱷᱟᱹᱵᱤ ᱠᱟᱛᱮ ᱥᱮ ᱟᱢᱟᱜ ᱟᱹᱨᱤᱪᱟᱹᱞᱤᱢ ᱟᱫ ᱠᱮᱜᱼᱟ, ᱚᱱᱟ ᱢᱮᱱ ᱠᱟᱛᱮ ᱟᱢ ᱫᱚ ᱨᱤᱡᱟᱨᱵᱷᱮᱥᱚᱱ ᱠᱷᱚᱱ ᱠᱚ ᱚᱪᱚᱜ ᱠᱟᱢᱟ᱾ ᱡᱟᱦᱟᱸᱭ ᱦᱚᱲ ᱠᱚ ᱢᱮᱱᱟ ᱡᱮ ᱵᱞᱚᱠ ᱠᱷᱚᱱᱟᱜ ᱦᱟᱸᱜ ᱱᱚᱣᱟ ᱫᱚ ᱟᱵᱚ ᱵᱚᱱ ᱧᱟᱢᱮᱜᱼᱟ ᱟᱨ ᱫᱤᱠᱩ ᱫᱚ ᱦᱟᱸᱜ ᱵᱟᱠᱚ ᱧᱟᱢᱮᱜᱼᱟ᱾ ᱟᱨ ᱚᱱᱟ ᱥᱟᱶᱛᱮ ᱟᱨᱦᱚᱸ ᱱᱚᱣᱟ ᱦᱚᱸ ᱢᱮᱱᱟᱜᱼᱟ ᱡᱮ ᱟᱵᱚ ᱦᱟᱸᱜ ᱱᱚᱠᱨᱤ ᱠᱚᱨᱮ ᱦᱟᱸᱜ ᱨᱤᱡᱟᱨᱵᱷᱮᱥᱚᱱ ᱵᱚᱱ ᱧᱟᱢ ᱟᱠᱟᱜᱼᱟ᱾ ᱟᱢᱨᱮᱱ ᱜᱤᱫᱽᱨᱟᱹ ᱡᱩᱫᱤ ᱯᱟᱲᱦᱟᱜ ᱠᱟᱱᱟᱭ ᱥᱮ, ᱯᱟᱲᱦᱟᱜ ᱥᱚᱢᱚᱭ ᱦᱚᱸ ᱩᱱᱤ ᱟᱹᱰᱤᱜᱟᱱ ᱡᱟᱭᱜᱟ ᱨᱮ ᱨᱤᱡᱟᱨᱵᱷᱮᱥᱚᱱ ᱠᱷᱟᱹᱛᱤᱨ ᱛᱮ, ST ᱠᱳᱴᱟ ᱠᱷᱟᱹᱛᱤᱨ ᱛᱮ ᱩᱱᱤ ᱦᱟᱸᱜ ᱠᱚᱢ ᱜᱮ ᱯᱩᱭᱥᱟᱹ ᱠᱚ ᱦᱟᱛᱟᱣ ᱛᱟᱭᱟ᱾ ᱥᱠᱩᱞ ᱠᱚᱨᱮ ᱦᱚᱸ ᱮᱰᱢᱤᱥᱚᱱ ᱜᱷᱟᱹᱲᱤᱡ ᱦᱟᱸᱜ ᱠᱚᱢ ᱜᱮ ᱯᱩᱭᱥᱟᱹ ᱠᱚ ᱦᱟᱛᱟᱣ ᱛᱟᱭᱟ᱾ ᱟᱨ ᱚᱱᱟ ᱥᱟᱶᱛᱮ ᱡᱟᱦᱟᱸ ᱟᱵᱚᱣᱟᱜ ᱡᱩᱢᱤ ᱡᱟᱭᱜᱟ ᱡᱟᱦᱟᱸ ᱢᱮᱱᱟᱜᱼᱟ, ᱡᱩᱢᱤ ᱡᱟᱭᱜᱟ ᱦᱚᱸ ᱦᱟᱸᱜ ᱫᱤᱠᱩ ᱵᱟᱠᱚ ᱮᱲᱮ ᱫᱟᱲᱮᱭᱟᱵᱚᱱ ᱠᱟᱱᱟ᱾ ᱪᱮᱫᱟᱜ ᱵᱟᱠᱚ ᱮᱲᱮ ᱫᱟᱲᱮᱭᱟᱵᱚᱱ ᱠᱟᱱᱟ? ᱪᱮᱫᱟᱜ ᱥᱮ ᱟᱵᱚ ᱞᱟᱹᱜᱤᱫ ᱦᱟᱸᱜ ᱟᱹᱰᱤ ᱠᱮᱴᱮᱡ ᱠᱟᱹᱱᱩᱱ ᱢᱮᱱᱟᱜᱼᱟ, ᱠᱮᱴᱮᱡ ᱠᱟᱹᱱᱩᱱ ᱠᱚ ᱵᱮᱱᱟᱣ ᱟᱠᱟᱫᱼᱟ᱾ ᱪᱮᱫᱟᱜ ᱥᱮ ᱟᱵᱚ ᱫᱚ ᱦᱟᱸᱜ ᱟᱹᱰᱤ ᱥᱤᱫᱷᱟᱹ ᱥᱟᱫᱟ ᱜᱮᱭᱟᱵᱚᱱ ᱟᱨ ᱟᱵᱚᱣᱟᱜ ᱫᱚ ᱦᱟᱸᱜ ᱡᱩᱫᱟᱹ ᱜᱮ ᱩᱯᱨᱩᱢ ᱢᱮᱱᱟᱜᱼᱟ᱾ ᱛᱚ ᱚᱱᱟ ᱤᱭᱟᱹᱛᱮ ᱟᱵᱚ ᱞᱟᱹᱜᱤᱫ ᱦᱟᱸᱜ ᱡᱩᱫᱟᱹ ᱜᱮ ᱠᱟᱹᱱᱩᱱ ᱠᱚ ᱵᱮᱱᱟᱣ ᱠᱟᱜᱼᱟ᱾ ᱟᱨ ᱟᱢ ᱡᱩᱫᱤ ᱱᱚᱣᱟ ST ᱠᱷᱚᱱ ᱜᱮ ᱡᱩᱫᱤᱢ ᱚᱪᱚᱜᱚᱜ ᱠᱟᱱᱟ, ᱪᱮᱫᱟᱜ ᱥᱮ ᱟᱵᱚ ᱡᱩᱫᱤ ᱩᱱᱟᱹᱜ ᱦᱚᱲ ᱡᱩᱫᱤ ᱦᱟᱸᱜ ᱦᱤᱱᱫᱩ ᱠᱚᱣᱟᱜ ᱵᱚᱸᱜᱟ ᱵᱩᱨᱩ ᱡᱩᱫᱤ ᱵᱚᱱ ᱢᱟᱱᱟᱣᱮᱫᱼᱟ, ᱛᱚᱵᱮ ᱦᱟᱸᱜ ᱟᱵᱚ ᱫᱚ ᱮᱴᱟᱜ ᱢᱮᱱᱛᱮ ᱟᱵᱚ ᱠᱚ ᱴᱷᱤᱠᱟᱹ ᱵᱚᱱᱟ ᱟᱨ ᱟᱵᱚᱣᱟᱜ ᱩᱯᱨᱩᱢ ᱪᱟᱵᱟᱭᱮᱱᱟ ᱢᱮᱱᱛᱮ ᱠᱚ ᱢᱮᱱᱟ᱾ ᱟᱨ ᱟᱵᱚ ᱫᱚ ᱦᱟᱸᱜ ST ᱠᱳᱴᱟ ᱠᱷᱚᱱ ᱠᱚ ᱚᱪᱚᱜ ᱵᱚᱱᱟ᱾ ST ᱠᱳᱴᱟ ᱠᱷᱚᱱ ᱠᱚ ᱚᱪᱚᱜ ᱞᱮᱵᱚᱱ ᱠᱷᱟᱱ ᱡᱟᱦᱟᱸ ST ᱞᱟᱹᱜᱤᱫ ᱛᱮ ᱡᱟᱦᱟᱸ ᱠᱟᱹᱱᱩᱱ ᱠᱚ ᱵᱮᱱᱟᱣ ᱠᱟᱜᱼᱟ, ᱟᱢ ᱪᱮᱛᱟᱱ ᱨᱮ ᱡᱟᱦᱟᱸᱭ ᱚᱛᱛᱟᱪᱟᱨ ᱵᱟᱠᱚ ᱫᱟᱲᱮᱭᱟᱜᱼᱟ, ᱟᱢ ᱪᱮᱛᱟᱱ ᱨᱮ ᱡᱟᱦᱟᱸᱭ ᱱᱟᱦᱟᱪᱟᱨ ᱵᱟᱠᱚ ᱫᱟᱲᱮᱭᱟᱜᱼᱟ, ᱡᱩᱫᱤ ᱩᱱᱠᱩ ᱱᱟᱦᱟᱪᱟᱨ ᱨᱮᱱᱟᱜ ᱡᱩᱫᱤ ᱠᱚ ᱢᱚᱱᱮᱭᱟ ᱮᱴᱟᱜ ᱡᱟᱹᱛᱤ ᱠᱚ, ᱥᱮ ᱟᱨᱦᱚᱸ ᱩᱱᱠᱩ ᱥᱮᱬᱟ ᱥᱮᱬᱟ ᱡᱟᱹᱛᱤ ᱨᱮᱱ ᱦᱚᱲ ᱠᱚ, ᱵᱟᱹᱲᱤᱡ ᱦᱚᱲ ᱠᱚ, ᱛᱚᱵᱮ ᱦᱟᱸᱜ ᱩᱱᱠᱩ ᱚᱱᱟ ᱠᱟᱹᱱᱩᱱ ᱞᱮᱠᱟᱛᱮ ᱡᱩᱫᱤ ᱦᱟᱸᱜ ᱠᱟᱨᱣᱟᱭ ᱦᱩᱭᱩᱜᱼᱟ ᱩᱱᱠᱩ ᱪᱮᱛᱟᱱ ᱨᱮ, ᱛᱚᱵᱮ ᱩᱱᱠᱩ ᱠᱚ ᱵᱚᱥᱚᱜᱼᱟ ᱟᱨ ᱩᱱᱠᱩ ᱱᱮᱠᱥᱴ ᱫᱚᱢ ᱥᱮ ᱟᱨᱦᱚᱸ ᱚᱱᱠᱟ ᱵᱟᱠᱚ ᱢᱚᱱᱮᱭᱟᱜᱼᱟ᱾ ᱱᱤᱛᱚᱜ ᱡᱮᱥᱮ ᱢᱤᱫᱴᱮᱱ ᱢᱮᱱᱟᱜᱼᱟ SC ST ᱚᱫᱷᱤᱱᱤᱭᱚᱢ, ᱱᱚᱣᱟ ᱞᱮᱠᱟᱛᱮ ᱦᱟᱸᱜ ᱡᱟᱦᱟᱸ ᱡᱩᱫᱤ ᱟᱢ ᱡᱩᱫᱤ ᱦᱟᱸᱜ ᱵᱟᱹᱲᱤᱡ ᱠᱟᱛᱷᱟᱭ ᱢᱮᱛᱟᱢ ᱠᱟᱱᱟ, ᱵᱟᱲᱟᱭ ᱜᱮᱭᱟᱵᱚᱱ ᱡᱮ ᱟᱵᱚ ᱵᱷᱟᱨᱚᱛ ᱫᱤᱥᱚᱢ ᱨᱮ ᱱᱚᱰᱮ ᱱᱚᱝᱠᱟᱱᱟᱜ ᱫᱤᱥᱚᱢ ᱠᱟᱱᱟ, ᱱᱚᱰᱮ ᱫᱚ ᱪᱷᱩᱣᱟᱪᱷᱩᱛ ᱦᱩᱭᱩᱜ ᱛᱟᱦᱮᱱᱟ ᱟᱨ ᱢᱤᱫ ᱡᱟᱹᱛᱤ ᱮᱴᱟᱜ ᱡᱟᱹᱛᱤ ᱦᱤᱥᱠᱟᱹᱣᱟᱭ ᱛᱟᱦᱮᱱᱟ᱾ ᱟᱨ ᱚᱱᱟ ᱠᱷᱟᱹᱛᱤᱨ ᱛᱮ ᱟᱵᱚ ᱫᱚ ᱟᱹᱰᱤ ᱥᱮᱫᱟᱭ ᱠᱷᱚᱱ ᱜᱮᱠᱚ ᱱᱤᱥᱲᱟᱹᱣ ᱟᱠᱟᱫ ᱵᱚᱱᱟ, ᱦᱟᱱᱟ ᱱᱚᱣᱟ ᱠᱚ ᱮᱜᱮᱨ ᱟᱠᱟᱫ ᱵᱚᱱᱟ᱾ ᱛᱚ ᱱᱤᱛᱚᱜ ᱦᱟᱸᱜ ᱱᱚᱣᱟ ᱡᱟᱦᱟᱸ ᱠᱟᱹᱱᱩᱱ ᱢᱮᱱᱟᱜᱼᱟ, ᱚᱱᱟ ᱨᱮᱫᱚ ᱱᱚᱝᱠᱟ ᱢᱮᱱᱟᱜᱼᱟ ᱡᱮ ᱟᱢ ᱡᱩᱫᱤ ᱡᱟᱦᱟᱸᱭ ᱮᱜᱮᱨᱮᱫ ᱢᱮᱭᱟ ᱥᱮ, ᱟᱨ ᱡᱟᱦᱟᱸᱭ ᱡᱩᱫᱤ ᱵᱟᱹᱲᱤᱡ ᱠᱟᱛᱷᱟᱭ ᱢᱮᱛᱟᱢ ᱠᱟᱱᱟ, ᱡᱟᱹᱛᱤ ᱧᱩᱛᱩᱢ ᱛᱮ ᱮᱜᱮᱨᱮᱫ ᱢᱮᱭᱟ, ᱥᱮ ᱟᱨᱦᱚᱸ ᱮᱴᱟᱜ ᱴᱷᱮᱡ ᱟᱢ ᱥᱟᱞᱟᱜ ᱮ ᱱᱟᱦᱟᱪᱟᱨᱮᱜᱼᱟ, ᱟᱢ ᱥᱟᱞᱟᱜ ᱵᱟᱹᱲᱤᱡ ᱮ ᱵᱮᱵᱷᱟᱨᱮᱜᱼᱟ, ᱟᱢ ᱥᱟᱞᱟᱜ ᱮ ᱪᱷᱩᱣᱟᱪᱷᱩᱛᱮᱜᱼᱟ, ᱛᱚ ᱚᱱᱟ ᱠᱟᱹᱱᱩᱱ ᱞᱮᱠᱟᱛᱮ ᱟᱢᱮᱢ ᱞᱟᱹᱲᱦᱟᱹᱭ ᱞᱮᱱᱠᱷᱟᱱ ᱩᱱᱤᱭᱟᱜ ᱡᱮᱞ ᱨᱮᱱᱟᱜ ᱥᱟᱡᱟ ᱦᱩᱭᱩᱜ ᱛᱟᱭᱟ, ᱥᱮ ᱟᱨᱦᱚᱸ ᱡᱩᱨᱢᱟᱱᱟ ᱦᱩᱭᱩᱜ ᱛᱟᱭᱟ, ᱥᱮ ᱟᱨᱦᱚᱸ ᱟᱹᱰᱤ ᱨᱚᱠᱚᱢ ᱩᱱᱤᱭᱟᱜ ᱥᱟᱡᱟᱭ ᱦᱩᱭᱩᱜ ᱛᱟᱭᱟ᱾ ᱛᱚᱵᱮ ᱡᱩᱫᱤ ᱟᱵᱚ ᱦᱟᱸᱜ ᱟᱵᱚᱣᱟᱜ ᱟᱹᱨᱤᱪᱟᱹᱞᱤ ᱠᱷᱚᱱ ᱮᱴᱟᱜ ᱟᱹᱨᱤᱪᱟᱹᱞᱤ ᱥᱮᱫ ᱡᱩᱫᱤ ᱵᱚᱱ ᱪᱟᱞᱟᱜ ᱠᱟᱱᱟ, ᱛᱚᱵᱮ ᱦᱟᱸᱜ ᱟᱵᱚ ST ᱠᱳᱴᱟ ᱠᱷᱚᱱ ᱫᱚᱠᱚ ᱚᱪᱚᱜ ᱵᱚᱱᱟ, ST reservation ᱠᱷᱚᱱ ᱫᱚᱠᱚ ᱚᱪᱚᱜ ᱵᱚᱱᱟ᱾ ᱟᱵᱚ ᱫᱚ ST ᱫᱚ ᱛᱟᱭᱚᱢ ᱛᱮᱫᱚ ᱦᱟᱸᱜ ᱵᱟᱵᱚᱱ ᱞᱮᱠᱷᱟᱜᱼᱟ᱾ ᱟᱨ ST ᱡᱩᱫᱤ ᱵᱟᱵᱚᱱ ᱞᱮᱠᱷᱟᱜᱼᱟ, ᱛᱚᱵᱮ ᱱᱚᱣᱟ SC ST ᱠᱟᱹᱱᱩᱱ ᱠᱟᱱᱟ, ᱚᱱᱟ ᱦᱚᱸ ᱟᱵᱚ ᱪᱮᱛᱟᱱ ᱨᱮᱫᱚ ᱵᱟᱝ ᱞᱟᱹᱜᱩᱜᱼᱟ᱾ ᱟᱨ ᱟᱵᱚ ᱪᱮᱛᱟᱱ ᱨᱮ ᱡᱩᱫᱤ ᱵᱟᱝ ᱞᱟᱹᱜᱩᱜᱼᱟ, ᱛᱚ ᱛᱟᱭᱚᱢ ᱛᱮ ᱩᱱᱤ ᱫᱤᱠᱩ ᱥᱮ ᱟᱨᱦᱚᱸ ᱞᱟᱹᱴᱩ ᱡᱟᱹᱛᱤ ᱡᱟᱦᱟᱸ ᱞᱮᱠᱟ ᱜᱮ ᱮᱜᱮᱨ ᱢᱮ, ᱡᱟᱦᱟᱱᱟᱜ ᱜᱮ ᱥᱩᱠᱨᱤ ᱱᱟᱹᱛᱷᱩ ᱥᱮ ᱡᱟᱦᱟᱱᱟᱜ ᱜᱮ ᱢᱮᱛᱟᱢᱟ, ᱟᱢ ᱵᱟᱢ ᱠᱮᱥ ᱫᱟᱲᱮᱭᱟᱜᱼᱟ ᱩᱱᱤ ᱪᱮᱛᱟᱱ ᱨᱮ᱾ ᱟᱨ ᱠᱮᱥ ᱨᱮᱦᱚᱸᱢ ᱩᱱᱟᱹᱜ ᱫᱚ ᱦᱟᱸᱜ ᱚᱱᱠᱟ ᱫᱚ ᱠᱟᱨᱣᱟᱭ ᱫᱚ ᱵᱟᱝ ᱦᱩᱭᱩᱜᱼᱟ, ᱱᱤᱛ ᱡᱟᱦᱟᱸ ᱞᱮᱠᱟ ᱠᱟᱨᱣᱟᱭ ᱦᱩᱭᱩᱜ ᱠᱟᱱᱟ᱾ ᱟᱨ ᱚᱱᱟ ᱥᱟᱶᱛᱮ ᱟᱢ ᱦᱟᱸᱜ ᱡᱩᱢᱤ ᱠᱚᱦᱚᱸᱭ ᱮᱲᱮ ᱢᱮᱭᱟ, ᱚᱱᱟ ᱞᱟᱹᱜᱤᱫ ᱛᱮᱦᱚᱸ ᱦᱟᱸᱜ ᱡᱟᱦᱟᱱᱟᱜ ᱚᱱᱠᱟᱱᱟᱜ ᱫᱚ ᱵᱟᱹᱱᱩᱜᱼᱟ ᱡᱮ ᱟᱢ ᱠᱚ ᱵᱟᱧᱪᱟᱣ ᱫᱟᱲᱮᱭᱟᱢᱟ ᱥᱮ ᱟᱢ ᱵᱟᱧᱪᱟᱜ ᱞᱟᱹᱜᱤᱫ ᱦᱚᱨᱟᱢ ᱧᱟᱢᱟ, ᱟᱢ ᱫᱚ ᱵᱟᱢ ᱧᱟᱢᱟ᱾ ᱪᱮᱫᱟᱜ ᱥᱮ ᱚᱱᱟ ᱡᱟᱦᱟᱸ ᱠᱟᱹᱱᱩᱱ ᱱᱤᱛᱚᱜ ᱢᱮᱱᱟᱜᱼᱟ ᱡᱮ ᱟᱵᱚᱣᱟᱜ ᱡᱟᱭᱜᱟ ᱮᱴᱟᱜ ᱠᱚ ᱵᱟᱠᱚ ᱦᱟᱛᱟᱣ ᱫᱟᱲᱮᱭᱟᱜᱼᱟ, ᱵᱟᱠᱚ ᱮᱲᱮ ᱫᱟᱲᱮᱭᱟᱜ ᱢᱟ, ᱚᱱᱟ ᱫᱟᱭᱨᱟ ᱠᱷᱚᱱ ᱫᱚ ᱦᱟᱸᱜ, ᱚᱱᱟ ᱠᱟᱹᱱᱩᱱ ᱠᱷᱚᱱ ᱫᱚ ᱦᱟᱸᱜ ᱟᱢ ᱫᱚᱢ ᱩᱰᱩᱠᱚᱜ ᱠᱟᱱᱟ᱾ ᱪᱮᱫᱟᱜ ᱥᱮ ᱟᱢ ᱢᱟ ᱦᱟᱸᱜ ST ᱜᱮ ᱵᱟᱢ ᱞᱮᱠᱷᱟᱜ, ᱪᱮᱫᱟᱜ ᱥᱮ ᱟᱢ ᱢᱟ ᱩᱯᱨᱩᱢᱮᱢ ᱟᱫ ᱠᱮᱫᱟ ᱥᱮ᱾ ᱟᱢ ᱩᱯᱨᱩᱢᱮᱢ ᱟᱫ ᱞᱮᱠᱷᱟᱱ ᱟᱢ ᱠᱚ ᱢᱮᱱᱟ, "ᱱᱩᱭ ᱫᱚ ᱥᱟᱱᱛᱟᱞ ᱫᱚ ᱵᱟᱝ ᱠᱟᱱᱟᱭ, ᱱᱩᱭ ᱫᱚ ᱟᱹᱫᱤᱵᱟᱹᱥᱤ ᱫᱚ ᱵᱟᱝ ᱠᱟᱱᱟᱭ", ᱟᱨ ᱚᱱᱟ ᱠᱷᱟᱹᱛᱤᱨ ᱛᱮ ᱩᱱᱠᱩ ᱫᱚ ᱦᱟᱸᱜ ST ᱠᱷᱚᱱ ᱠᱚ ᱚᱪᱚᱜ ᱢᱮᱭᱟ᱾ ᱟᱨ ᱚᱪᱚᱜ ᱞᱮᱢ ᱠᱷᱟᱱ ᱠᱚ ᱟᱢ ᱛᱟᱭᱚᱢ ᱛᱮ ᱡᱟᱭᱜᱟ ᱦᱚᱸᱠᱚ ᱮᱲᱮ ᱢᱮᱭᱟ, ᱥᱟᱶᱛᱮ ᱟᱢ ᱟᱹᱣᱲᱤ ᱛᱟᱹᱣᱲᱤ ᱦᱟᱱᱟ ᱱᱚᱣᱟ ᱦᱚᱸᱠᱚ ᱮᱜᱮᱨ ᱢᱮᱭᱟ, ᱥᱟᱶᱛᱮ ᱟᱢ ᱵᱮᱥ ᱪᱟᱹᱠᱨᱤ ᱴᱷᱮᱡ ᱦᱚᱸ ᱵᱟᱢ ᱪᱟᱞᱟᱣ ᱫᱟᱲᱮᱭᱟᱜᱼᱟ᱾ ᱢᱟᱱᱮ ᱟᱫᱚ ᱟᱨ ᱥᱟᱶᱛᱮ ᱵᱞᱚᱠ ᱠᱷᱚᱡ ᱡᱟᱦᱟᱸ ᱥᱩᱵᱤᱫᱷᱟ ᱧᱟᱢᱚᱜ ᱠᱟᱱᱟ ᱚᱱᱟ ᱠᱚᱦᱚᱸ ᱵᱟᱢ ᱧᱟᱢᱟ᱾ ᱛᱚ ᱚᱠᱟ ᱴᱷᱮᱡ ᱟᱢ ᱫᱚᱢ ᱠᱤᱥᱟᱹᱬᱚᱜᱼᱟ? ᱟᱢ ᱢᱟ ᱟᱨᱜᱮᱢ ᱨᱮᱸᱜᱮᱡ ᱤᱫᱤ᱾ ᱛᱚ ᱚᱱᱟ ᱠᱷᱟᱹᱛᱤᱨ ᱛᱮ ᱱᱚᱣᱟ ᱠᱟᱛᱷᱟ ᱫᱚᱧ ᱢᱮᱱ ᱠᱮᱜᱼᱟ ᱡᱮ ᱟᱢ ᱡᱩᱫᱤ ᱟᱵᱚᱣᱟᱜ ᱯᱚᱨᱚᱵᱽ ᱠᱷᱚᱱ, ᱟᱵᱚᱣᱟᱜ ᱫᱷᱚᱨᱚᱢ ᱨᱮᱱᱟᱜ ᱟᱹᱨᱤᱪᱟᱹᱞᱤ ᱠᱷᱚᱱ ᱡᱩᱫᱤ ᱮᱴᱟᱜ ᱟᱹᱨᱤᱪᱟᱹᱞᱤ ᱡᱩᱫᱤ ᱟᱢᱮᱢ ᱟᱯᱱᱟᱨ ᱮᱫᱟ, ᱛᱚ ᱟᱢ ᱫᱚ ᱨᱮᱸᱜᱮᱡᱚᱜ ᱨᱮᱱᱟᱜ ᱰᱟᱦᱟᱨᱮᱢ ᱠᱞᱤᱭᱟᱨ ᱮᱫᱟ, ᱠᱤᱥᱟᱹᱬᱚᱜ ᱨᱮᱱᱟᱜ ᱰᱟᱦᱟᱨ ᱫᱚ ᱟᱢ ᱫᱚ ᱵᱟᱢ ᱠᱞᱤᱭᱟᱨ ᱮᱫᱟ, ᱟᱢ ᱫᱚᱢ ᱨᱮᱸᱜᱮᱡᱚᱜᱼᱟ᱾ ᱛᱚᱵᱮ ᱱᱚᱜᱼᱚ ᱱᱚᱝᱠᱟ ᱤᱧ ᱯᱮᱭᱟ ᱠᱟᱛᱷᱟᱧ ᱞᱟᱹᱭᱟᱫ ᱵᱚᱱᱟ᱾ ᱛᱚ ᱯᱟᱞᱮ ᱟᱯᱮ ᱞᱩᱛᱩᱨ ᱨᱮᱯᱮ ᱨᱮᱵᱮᱫ ᱠᱮᱜᱼᱟ, ᱟᱨ ᱡᱩᱫᱤ ᱵᱮᱥ ᱯᱮ ᱵᱩᱡᱷᱟᱹᱣ ᱠᱮᱜᱼᱟ ᱛᱚ ᱱᱚᱣᱟ ᱵᱷᱤᱰᱤᱭᱳ ᱥᱮᱭᱟᱨ ᱛᱟᱵᱚᱱ, ᱥᱟᱶᱛᱮ ᱡᱟᱦᱟᱸ ᱜᱮ ᱟᱯᱮ ᱯᱮ ᱵᱩᱡᱷᱟᱹᱣ ᱠᱮᱜᱼᱟ ᱚᱱᱟ ᱟᱯᱮ ᱟᱰᱮ ᱯᱟᱥᱮ ᱨᱮᱱ ᱦᱚᱲ ᱦᱚᱸ ᱵᱩᱡᱷᱟᱹᱣ ᱨᱮᱱᱟᱜ ᱠᱩᱨᱩᱢᱩᱴᱩ ᱠᱚᱯᱮ᱾ ᱪᱮᱫᱟᱜ ᱥᱮ ᱤᱧ ᱧᱮᱞ ᱟᱠᱟᱫ ᱵᱚᱱᱟ ᱡᱮ ᱡᱟᱦᱟᱱᱟᱜ ᱜᱮ ᱟᱵᱚ ᱵᱚᱱ ᱵᱩᱡᱷᱟᱹᱣ ᱛᱟᱦᱮᱱᱟ, ᱢᱮᱱᱠᱷᱟᱱ ᱮᱴᱟᱜ ᱦᱚᱲ ᱫᱚ ᱵᱟᱵᱚᱱ ᱵᱩᱡᱷᱟᱹᱣ ᱠᱚ ᱛᱟᱦᱮᱱᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ ᱡᱮ ᱟᱢ ᱡᱩᱫᱤᱢ ᱵᱩᱡᱷᱟᱹᱣ ᱠᱮᱜᱼᱟ ᱛᱚ ᱟᱢ ᱠᱚᱢ ᱥᱮ ᱠᱚᱢ 20 ᱡᱚᱱᱟ ᱟᱢ ᱦᱚᱲ ᱵᱩᱡᱷᱟᱹᱣ ᱠᱚᱢᱮ, ᱟᱨ ᱩᱱᱠᱩ ᱦᱚᱸ ᱢᱮᱛᱟ ᱠᱚᱢᱮ ᱡᱮ ᱟᱯᱮ ᱦᱚᱸ 20 ᱡᱚᱱᱟ ᱠᱟᱛᱮ ᱚᱱᱠᱟ ᱵᱩᱡᱷᱟᱹᱣ ᱠᱚᱯᱮ᱾ ᱟᱨ ᱱᱚᱣᱟ ᱢᱩᱦᱤᱢ ᱡᱩᱫᱤ ᱵᱚᱱ ᱪᱟᱞᱟᱣ ᱞᱮᱠᱷᱟᱱ, ᱱᱚᱣᱟ ᱞᱮᱠᱟᱛᱮ ᱡᱩᱫᱤ ᱟᱵᱚ ᱵᱚᱱ ᱛᱟᱲᱟᱢ ᱞᱮᱠᱷᱟᱱ, ᱟᱵᱚ ᱟᱹᱰᱤ ᱟᱭᱢᱟ ᱦᱚᱲ ᱵᱚᱱ ᱵᱩᱡᱷᱟᱹᱣ ᱫᱟᱲᱮᱭᱟᱠᱚᱣᱟ, ᱟᱨ ᱟᱵᱚ ᱡᱟᱦᱟᱸ ᱵᱚᱱ ᱢᱚᱱᱮᱭᱮᱜᱼᱟ ᱚᱱᱟ ᱟᱵᱚ ᱵᱚᱱ ᱠᱟᱹᱢᱤ ᱫᱟᱲᱮᱭᱟᱜ ᱠᱟᱱᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾